ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱞᱟᱹᱭᱟᱢ ᱥᱮ, ᱞᱟᱹᱭᱟᱢ ᱥᱮ, ᱮ ᱦᱟᱲᱟᱢ, ᱞᱟᱹᱭ ᱢᱮ, ᱚᱠᱟ ᱨᱮᱢ ᱫᱚᱦᱚ ᱠᱟᱜ? ᱟᱹᱰᱤ ᱡᱳᱨ ᱮᱲᱮᱢ ᱞᱟᱹᱭ ᱫᱟ, ᱟᱹᱰᱤ ᱡᱳᱨ ᱮᱲᱮᱢ ᱞᱟᱹᱭ ᱫᱟ᱾ ᱟᱢ ᱫᱚ ᱞᱟᱹᱭᱟᱢ ᱥᱮ, ᱞᱟᱹᱭᱟᱢ ᱥᱮ, ᱞᱟᱹᱭᱟᱢ ᱥᱮ ᱵᱟᱝ? ᱞᱟᱹᱭᱟᱢ ᱥᱮ ᱵᱟᱝ? ᱞᱟᱹᱭᱟᱢ ᱥᱮ ᱵᱟᱝ? ᱟᱫᱚ ᱩᱴᱟᱹ ᱵᱤᱞᱤ ᱵᱩᱫᱤᱭᱟ᱾ ᱪᱮᱫ ᱮᱢ ᱪᱤᱠᱟᱹᱭ? ᱵᱟᱭ ᱞᱟᱹᱭᱮᱜᱼᱟ, ᱵᱟᱭ ᱞᱟᱹᱭᱮᱜᱼᱟ᱾ ᱤᱱᱟᱹ ᱛᱮᱜᱮ ᱯᱩᱞᱤᱥ ᱠᱚ ᱤᱫᱤ ᱠᱚ ᱵᱟᱲᱟ ᱠᱚᱣᱟ ᱠᱮᱢ ᱡᱩᱫᱤ᱾ ᱡᱮᱞ ᱠᱚ ᱵᱟᱲᱟᱭᱟᱢ ᱥᱮ? ᱡᱮᱞ ᱠᱚ᱾ ᱟᱨ ᱵᱟᱹᱜᱤᱭᱟᱢ ᱟᱫᱚ᱾ ᱚᱠᱚᱭ ᱡᱮᱞᱚᱜᱼᱟ? ᱦᱮᱸ? ᱟᱢᱮᱢ ᱡᱮᱞᱚᱜ᱾ ᱪᱮᱫᱟᱜ ᱤᱧ ᱡᱮᱞᱚᱜ? ᱟᱫᱚᱢ ᱜᱚᱡᱮ ᱠᱟᱱ ᱫᱚ᱾ ᱟᱫᱚ ᱵᱟᱭ ᱞᱟᱹᱭ, ᱵᱟᱭ ᱞᱟᱹᱭ᱾ ᱵᱮᱥ ᱛᱮᱢ ᱠᱩᱞᱤᱭᱮᱭᱟ ᱥᱮ? ᱵᱮᱥ ᱛᱮᱢ ᱠᱩᱞᱤᱭᱮᱭᱟ ᱥᱮ? ᱮᱱᱟ ᱫᱟᱹᱭ, ᱛᱤᱱᱟᱹᱜ ᱮᱢ ᱩᱭᱦᱟᱹᱨᱚᱜ ᱠᱟᱱᱟ, ᱤᱱᱟᱹᱜ ᱜᱮ ᱩᱭᱦᱟᱹᱨᱚᱜ ᱢᱮ᱾ ᱮᱱᱟ ᱟᱢ ᱦᱚᱸ ᱢᱟᱹᱭ, ᱤᱱᱟᱹᱜ ᱜᱮ ᱩᱭᱦᱟᱹᱨᱚᱜ ᱢᱮ᱾ ᱮᱱᱟ ᱪᱮᱫ ᱤᱧ ᱞᱟᱹᱭᱮᱫ ᱛᱟᱦᱮᱸᱜᱼᱟ, ᱟᱹᱰᱤ ᱢᱟᱨᱟᱝ ᱟᱠᱟᱞ ᱧᱩᱨᱟᱜ ᱵᱚᱱ ᱫᱚ, ᱯᱩᱭᱥᱟᱹ ᱯᱚᱛᱚᱨ ᱚᱵᱷᱟᱵ ᱪᱟᱵᱟᱭᱮᱱᱟ ᱢᱟᱥᱮ᱾ ᱤᱧ ᱦᱚᱸ ᱟᱹᱰᱤ ᱜᱟᱱ ᱯᱩᱭᱥᱟᱹ ᱯᱚᱛᱚᱨᱤᱧ ᱫᱚᱨᱠᱟᱨᱚᱜ ᱠᱟᱱᱟ ᱱᱤᱛᱚᱜ᱾ ᱩᱱᱤ ᱟᱹᱞᱤᱧ ᱤᱡ ᱥᱟᱯᱷᱟ ᱵᱟᱞᱟ ᱦᱚᱸ ᱯᱷᱳᱱ ᱠᱚ ᱵᱟᱝ ᱞᱟᱜᱟᱜ ᱠᱟᱱᱟ᱾ ᱦᱟᱱᱛᱮ ᱨᱮ ᱢᱚᱨᱚᱱᱟᱭ ᱮᱱᱟᱭ ᱥᱮ ᱪᱮᱫ ᱠᱟᱱᱟ, ᱛᱟᱢᱤᱞᱱᱟᱰᱩ ᱥᱮᱫ ᱨᱮ ᱢᱚᱨᱚᱱ ᱠᱚᱜ ᱢᱟᱭ᱾ ᱪᱮᱫ ᱦᱚᱸ ᱵᱟᱭ ᱞᱟᱹᱭᱮᱜᱼᱟᱭ, ᱠᱷᱚᱵᱚᱨ ᱜᱮ ᱵᱟᱝ ᱵᱟᱰᱟᱭᱚᱜ ᱠᱟᱱᱟ, ᱯᱷᱳᱱ ᱦᱚᱸ ᱵᱟᱭ ᱯᱷᱳᱱᱮᱜᱼᱟ᱾ ᱮᱱᱟ ᱡᱟᱦᱟᱱᱟᱜ ᱜᱮᱵᱤᱱ ᱞᱟᱹᱭ ᱠᱮᱫ, 5000 ᱜᱟᱱ ᱩᱫᱷᱟᱹᱨ ᱤᱢᱟᱹᱧ ᱵᱤᱱ, ᱵᱩᱡᱷᱟᱹᱣ? ᱦᱟᱞᱟ ᱠᱟᱜ ᱛᱟᱹᱵᱤᱱᱟᱹᱧ ᱱᱟ, ᱠᱤᱪᱷᱩ ᱫᱤᱱ ᱯᱚᱨᱮ ᱦᱟᱞᱟ ᱠᱟᱜ ᱛᱟᱹᱵᱤᱱᱟᱹᱧ ᱦᱟᱸᱜ᱾ ᱪᱮᱫ ᱮᱢ ᱞᱟᱹᱭ ᱠᱮᱜᱼᱟ ᱱᱟ ᱢᱟᱹᱭ? 5000 ᱴᱟᱠᱟ? ᱚᱱᱟ 5000 ᱴᱟᱠᱟ ᱫᱚ ᱤᱧ ᱫᱚ ᱚᱠᱟᱨᱤᱧ ᱧᱟᱢᱟᱢᱟ? ᱟᱢ ᱵᱷᱟᱹᱜᱤ ᱥᱟᱺᱦᱤᱡ ᱮᱢ ᱵᱟᱲᱟᱭᱟ ᱥᱮ ᱵᱟᱝᱟ? ᱚᱱᱟ ᱡᱟᱛᱨᱟ ᱯᱟᱹᱴᱤ ᱦᱚᱸ ᱯᱩᱨᱟᱹ ᱵᱚᱱᱫ, ᱢᱟᱱᱮ ᱵᱚᱱᱫ ᱞᱮᱠᱟ ᱵᱚᱱᱫ ᱪᱟᱵᱟ ᱟᱠᱟᱱᱟ᱾ ᱢᱟᱱᱮ ᱵᱟᱨ ᱯᱮ ᱪᱟᱸᱫᱚ ᱨᱮ ᱵᱟᱨᱭᱟ ᱜᱟᱱ ᱞᱮ ᱡᱟᱛᱨᱟᱭᱮᱜᱼᱟ, ᱵᱟᱝᱠᱷᱟᱱ ᱫᱚ ᱵᱟᱝᱟ᱾ ᱵᱟᱲᱟᱭᱟᱢ ᱥᱮ, ᱚᱱᱟ ᱠᱷᱟᱹᱛᱤᱨ ᱛᱮ ᱜᱨᱩᱯ ᱠᱤᱥᱛᱤ ᱯᱩᱭᱥᱟᱹ ᱦᱚᱸ ᱵᱟᱹᱧ ᱮᱢ ᱫᱟᱲᱮᱭᱟᱜ ᱠᱟᱱᱟ ᱱᱟ᱾ ᱚᱠᱟᱨᱮ ᱯᱩᱭᱥᱟᱹᱧ ᱧᱟᱢᱟ ᱤᱧ ᱫᱚ? ᱤᱧ ᱠᱚᱫᱚ ᱟᱞᱚᱢ ᱢᱤᱛᱟᱹᱧᱟ, ᱤᱧ ᱫᱚ ᱵᱟᱹᱧ ᱮᱢ ᱫᱟᱲᱮᱭᱟᱢᱟ᱾ ᱦᱟᱹᱱᱤ ᱜᱮ ᱢᱮᱛᱟᱭ ᱢᱮ, ᱦᱟᱹᱱᱤ ᱢᱟᱹᱭ ᱜᱮ ᱮᱢᱟᱢ ᱠᱷᱟᱱ ᱫᱚ᱾ ᱦᱳᱭ ᱱᱟ ᱫᱟᱹᱭ, ᱤᱧ ᱜᱮ ᱟᱥᱟ ᱠᱟᱹᱧ ᱵᱤᱱ, ᱤᱧ ᱜᱮ ᱠᱚᱭᱚᱜ ᱠᱟᱹᱧ ᱵᱤᱱ, ᱵᱟᱱᱟ ᱦᱚᱲ ᱛᱮᱵᱤᱱ ᱴᱷᱮᱞᱟᱣ ᱠᱮᱜᱼᱟ ᱤᱧ ᱴᱷᱮᱱ ᱜᱮ ᱠᱟᱛᱷᱟ᱾ ᱤᱧ ᱪᱮᱫ ᱠᱷᱟᱹᱛᱤᱨ ᱤᱧ ᱫᱩᱲᱩᱵ ᱟᱠᱟᱱᱟ, ᱢᱟᱱᱮ ᱨᱟᱹᱥᱠᱟᱹ ᱛᱤᱧ ᱫᱩᱲᱩᱵ ᱟᱠᱟᱱᱟ ᱥᱮ ᱪᱮᱫ ᱱᱚᱰᱮ ᱫᱚ? ᱤᱧ ᱦᱚᱸ ᱚᱱᱟ ᱫᱩᱠ ᱛᱮᱜᱤᱧ ᱫᱩᱲᱩᱵ ᱟᱠᱟᱱᱟ᱾ ᱤᱧ ᱫᱚ ᱪᱮᱫ ᱯᱩᱭᱥᱟᱹ ᱫᱟᱨᱮᱧ ᱨᱚᱦᱚᱭ ᱟᱠᱟᱫᱼᱟ, ᱜᱚᱫ ᱟᱹᱜᱩᱭᱟᱹᱧ ᱟᱨᱤᱧ ᱮᱢᱟ ᱵᱤᱱᱟ? ᱴᱷᱤᱠᱟᱹ ᱠᱮᱜ ᱟᱹᱧ ᱱᱟᱧ ᱴᱷᱤᱠᱟᱹ ᱠᱮᱜᱼᱟ᱾ ᱤᱧ ᱵᱮᱜᱚᱨ ᱟᱹᱵᱤᱱᱟᱜ ᱚᱠᱟᱛ ᱫᱚ ᱵᱟᱹᱱᱩᱜᱼᱟ, ᱵᱩᱡᱷᱟᱹᱣ᱾ ᱡᱟᱦᱟᱸ ᱯᱩᱭᱥᱟᱹ ᱢᱟ ᱮᱵᱷᱮᱞᱮᱵᱮᱞ ᱤᱧ ᱴᱷᱮᱡ ᱜᱮ ᱛᱟᱦᱮᱱ, ᱱᱤᱭᱟᱹ ᱫᱷᱟᱣ ᱤᱧ ᱚᱵᱷᱟᱵᱽ ᱧᱚᱜ ᱟᱠᱟᱱ ᱛᱮ ᱠᱷᱟᱹᱞᱤ ᱟᱹᱵᱤᱱᱤᱧ ᱩᱫᱷᱟᱹᱨᱮᱫ ᱵᱤᱱᱟ᱾ ᱠᱷᱟᱹᱞᱤ ᱤᱱᱟᱹ ᱩᱫᱷᱟᱹᱨ ᱛᱮᱦᱚᱸ ᱠᱷᱟᱹᱞᱤ ᱞᱟᱹᱭ ᱜᱚᱫᱮᱜᱼᱟᱭ, ᱱᱩᱭ ᱪᱮᱫ ᱮ ᱞᱟᱹᱭ, ᱪᱮᱫ ᱱᱟᱢ ᱞᱟᱹᱭ ᱠᱮᱜᱼᱟ ᱫᱟᱹᱭ, ᱡᱟᱛᱨᱟ ᱯᱟᱹᱴᱤ ᱵᱟᱝ ᱜᱟᱱᱚᱜ ᱠᱟᱱ ᱛᱟᱞᱮᱭᱟ᱾ ᱤᱱᱟᱹ ᱡᱟᱛᱨᱟ ᱯᱟᱹᱴᱤ ᱫᱚ ᱪᱮᱫ ᱞᱮᱠᱟ, ᱚᱠᱟ ᱠᱷᱚᱱ ᱯᱩᱭᱥᱟᱹᱧ ᱟᱹᱜᱩᱭᱟ ᱢᱟᱥᱮ? ᱟᱨ ᱪᱮᱫᱟᱜ ᱱᱟ ᱯᱷᱟᱭᱤᱵᱷ ᱥᱴᱟᱨ ᱫᱚᱯᱮ ᱧᱩᱛᱩᱢ ᱠᱟᱣᱟ? ᱚᱱᱟ ᱯᱷᱟᱭᱤᱵᱷ ᱥᱴᱟᱨ ᱜᱮᱠᱚ ᱧᱩᱛᱩᱢ ᱢᱟᱠᱚ ᱧᱩᱛᱩᱢ ᱟᱠᱟᱣᱟ᱾ ᱟᱫᱚ ᱡᱟᱛᱨᱟ ᱵᱟᱭ ᱪᱟᱹᱞᱩᱜ ᱠᱷᱟᱱ ᱫᱚ ᱩᱱᱤ ᱦᱚᱸ ᱚᱠᱟᱨᱮ ᱯᱩᱭᱥᱟᱹ ᱫᱚᱭ ᱧᱟᱢᱟ? ᱟᱨ ᱟᱢ ᱱᱟ ᱢᱟᱹᱭ ᱪᱮᱫ ᱮᱢ ᱞᱟᱹᱭ ᱠᱮᱜᱼᱟ? ᱵᱟᱝᱟ, ᱪᱮᱫ ᱮᱢ ᱞᱟᱹᱭ ᱠᱮᱜᱼᱟ? ᱦᱮᱸ? ᱪᱮᱫ ᱟᱫᱚ ᱟᱸᱡᱚᱢ ᱠᱮᱜ ᱟᱢ ᱡᱚᱛᱚ, ᱟᱫᱚ ᱪᱮᱫ, ᱟᱫᱚ ᱪᱮᱫ ᱤᱧ ᱞᱟᱹᱭᱟ? ᱟᱹᱞᱤᱧ ᱜᱮᱢ ᱠᱚᱭ ᱞᱤᱧᱟ, ᱵᱟᱡᱟᱨ ᱠᱟᱹᱢᱤ ᱠᱟᱛᱮ ᱮᱢ ᱦᱟᱞᱟᱭᱟ᱾ ᱟᱨ ᱵᱟᱡᱮᱛᱟ, ᱟᱹᱵᱤᱱ ᱵᱤᱱ ᱞᱟᱹᱭᱟ ᱤᱧ ᱥᱮᱱ ᱜᱮ ᱡᱷᱚᱛᱚ ᱠᱟᱛᱷᱟ ᱵᱤᱱ ᱰᱷᱮᱥᱟᱜᱼᱟ, ᱤᱧ ᱦᱚᱸ ᱚᱱᱟ ᱫᱩᱠ ᱛᱮᱜᱤᱧ ᱫᱩᱲᱩᱵ ᱟᱹᱵᱤᱱ ᱟᱠᱟᱱᱟ᱾ ᱫᱚ ᱱᱤᱝᱠᱟᱹ ᱜᱮᱵᱤᱱ ᱛᱟᱦᱮᱱᱟ, ᱵᱩᱡᱷᱟᱹᱣ᱾ ᱡᱟᱦᱟᱸᱭ ᱢᱟᱨᱟᱝ ᱦᱚᱲᱮ ᱵᱮᱱᱟᱜ ᱠᱷᱟᱱ ᱤᱧ ᱦᱟᱸᱜ ᱤᱧ ᱵᱮᱱᱟᱜᱼᱟ᱾ ᱟᱢᱮᱢ ᱵᱮᱱᱟᱜᱼᱟ? ᱤᱧ ᱱᱤᱭᱟᱹ ᱫᱷᱟᱣ ᱤᱧ ᱪᱟᱹᱠᱨᱤᱭᱟ᱾ ᱪᱟᱹᱠᱨᱤᱭᱟ? ᱟᱹᱵᱤᱱ ᱢᱮᱴᱨᱤᱠ ᱥᱟᱨᱴᱤᱯᱷᱤᱠᱮᱴ ᱢᱮᱱᱟᱜ ᱛᱤᱧᱟᱹ ᱱᱟ᱾ ᱮᱱᱟ᱾ ᱢᱮᱴᱨᱤᱠ ᱥᱟᱨᱴᱤᱯᱷᱤᱠᱮᱴ᱾ ᱟᱫᱚ ᱟᱹᱵᱤᱱ ᱛᱟᱦᱮᱸ ᱠᱚᱜ ᱵᱤᱱ, ᱤᱧ ᱦᱟᱸᱜ ᱤᱧ ᱪᱮᱠ, ᱡᱟᱦᱟᱸ ᱨᱮᱜᱮ ᱦᱟᱸᱜ ᱤᱧ ᱯᱚᱨᱤᱠᱠᱷᱟ ᱤᱱᱴᱟᱨᱵᱷᱤᱭᱩ ᱠᱚᱧ ᱮᱢᱟ ᱡᱩᱫᱤ ᱥᱮ, ᱯᱩᱨᱟᱹ ᱠᱚ ᱤᱧ ᱫᱚᱠᱚ ᱵᱟᱪᱷᱟᱣ ᱩᱛᱟᱹᱨᱤᱧᱟ᱾ ᱵᱟᱪᱷᱟᱣ ᱩᱛᱟᱹᱨ ᱢᱮ᱾ ᱫᱟᱲᱮᱭᱟᱜ ᱟᱹᱧ ᱡᱚᱛᱚᱱᱟᱜ ᱜᱮ᱾ ᱟᱪᱪᱷᱟ, ᱟᱹᱰᱤ ᱱᱟᱯᱟᱭ ᱠᱟᱛᱷᱟ ᱫᱚ᱾ ᱮᱱᱟ, ᱟᱫᱚ ᱫᱟᱭᱟ ᱜᱮ ᱟᱹᱞᱤᱧ ᱮᱢ ᱵᱟᱹᱜᱤᱭᱟᱞᱤᱧᱟ? ᱵᱟᱹᱧ ᱵᱟᱹᱜᱤᱭᱟᱵᱤᱱᱟ, ᱟᱫᱚ ᱟᱹᱵᱤᱱ ᱦᱚᱸ ᱤᱱᱴᱟᱨᱵᱷᱤᱭᱩ ᱵᱤᱱ ᱥᱮᱱᱚᱜᱼᱟ, ᱟᱹᱵᱤᱱ ᱫᱚᱵᱤᱱ ᱵᱟᱲᱟᱭᱟ ᱤᱧ ᱞᱮᱠᱟ ᱫᱚ ᱵᱟᱝ᱾ ᱮᱱᱟ ᱤᱧ ᱚᱱᱮ 10 ᱨᱟᱠᱟᱵ ᱨᱟᱠᱟᱵ ᱜᱚᱫ ᱛᱮᱜᱮ ᱢᱟᱱᱮᱧ ᱫᱩᱲᱩᱵ ᱫᱚᱦᱚᱭᱮᱱᱟ, ᱵᱩᱡᱷᱟᱹᱣ? 10᱾ ᱵᱟᱠᱷᱟᱱ ᱫᱚ ᱮᱱᱟ ᱤᱧ ᱢᱟᱱᱮ 7 ᱠᱞᱟᱥ᱾ ᱟᱢ ᱢᱟᱢ ᱫᱩᱲᱩᱵ ᱫᱚᱦᱚᱭ, ᱱᱩᱭ ᱢᱟ 7 ᱨᱮᱜᱮ ᱛᱟᱵᱮᱨ ᱫᱚᱦᱚᱭᱮᱱᱟ᱾ ᱵᱟᱹᱧ ᱯᱟᱲᱦᱟᱣ ᱫᱟᱲᱮᱭᱟᱜᱼᱟ ᱢᱟᱲᱟᱝ ᱥᱮᱫ᱾ ᱚᱠᱟᱨᱮᱢ ᱯᱟᱲᱦᱟᱣ ᱫᱟᱲᱮᱭᱟᱜᱼᱟ? ᱟᱢ ᱫᱚ ᱯᱟᱲᱦᱟᱣ ᱨᱮᱫᱚ ᱢᱚᱱᱮ ᱢᱮᱱᱟᱜ ᱛᱟᱢᱟ? ᱦᱳᱭ, ᱡᱟᱦᱟᱸ ᱜᱚᱫ ᱟᱠᱟᱱ ᱜᱮ᱾ ᱦᱮᱸ ᱱᱟ ᱫᱟᱹᱭ, ᱟᱫᱚ ᱛᱤᱱ ᱢᱟᱨᱟᱝ ᱟᱜ ᱮᱢ ᱪᱟᱹᱠᱨᱤ? ᱛᱤᱱ ᱢᱟᱨᱟᱝ? ᱤᱧ ᱫᱚ ᱱᱟ ᱟᱹᱰᱤ ᱢᱟᱨᱟᱝ ᱟᱜ ᱤᱧ ᱪᱟᱹᱠᱨᱤᱭᱟ, ᱵᱩᱡᱷᱟᱹᱣ᱾ ᱤᱧ ᱫᱚ ᱱᱤᱝᱠᱟᱹ ᱱᱤᱝᱠᱟᱹ ᱪᱟᱹᱠᱨᱤ ᱫᱚ, ᱮᱱᱟ ᱡᱚᱛᱚᱱᱟᱜ ᱜᱮ ᱤᱧ ᱫᱩᱧ ᱵᱟᱲᱟᱭ ᱫᱚ᱾ ᱦᱚᱸ, ᱦᱚᱸ, ᱵᱟᱲᱟᱭᱟ᱾ ᱟᱹᱰᱤ ᱜᱟᱱ ᱮᱢ ᱪᱟᱹᱠᱨᱤ ᱜᱚᱫᱟ᱾ ᱟᱪᱪᱷᱟ, ᱢᱤᱫᱴᱟᱝ ᱠᱟᱛᱷᱟᱧ ᱠᱩᱞᱤ ᱢᱮᱭᱟ, ᱞᱟᱹᱭ ᱫᱟᱲᱮᱭᱟᱜ ᱟᱢ ᱥᱮ? ᱡᱚᱞᱚᱱᱮᱢ ᱵᱩᱡᱷᱟᱹᱣᱮᱫᱼᱟ ᱥᱮ? ᱵᱟᱝᱟ, ᱵᱟᱝᱟ, ᱞᱟᱹᱭ ᱫᱟᱲᱮᱭᱟᱜ ᱟᱢ ᱥᱮ? ᱤᱧᱤᱧ ᱪᱟᱹᱠᱨᱤ ᱠᱷᱟᱹᱛᱤᱨ ᱟᱢ ᱡᱚᱞᱚᱱᱮᱢ ᱵᱩᱡᱷᱟᱹᱣᱮᱫᱼᱟ᱾ ᱡᱚᱞᱚᱱ ᱫᱚ ᱱᱟ ᱵᱟᱹᱧ ᱵᱩᱡᱷᱟᱹᱣᱮᱫᱼᱟ᱾ ᱠᱩᱞᱤ ᱢᱮ, ᱚᱱᱟ ᱢᱟᱲᱟᱝ ᱞᱟᱹᱭ ᱢᱮ᱾ ᱤᱱᱴᱟᱨᱵᱷᱤᱭᱩ ᱨᱮᱠᱚ ᱠᱩᱞᱤ ᱠᱚᱫᱚ᱾ ᱦᱮᱸ᱾ ᱚᱱᱟ ᱨᱮᱱᱟᱜ ᱤᱧᱤᱧ ᱠᱩᱞᱤᱭᱮᱫ ᱢᱮᱭᱟ, ᱚᱱᱟᱢ ᱞᱟᱹᱭ ᱫᱟᱲᱮᱭᱟᱜᱼᱟ ᱛᱚ? ᱟᱢᱮᱢ ᱤᱱᱴᱟᱨᱵᱷᱤᱭᱩᱧ? ᱦᱳᱭ, ᱤᱧᱤᱧ ᱱᱚᱰᱮ ᱡᱩᱫᱤᱢ ᱯᱟᱥᱟ, ᱛᱚᱵᱮ ᱫᱚᱢ ᱚᱸᱰᱮ ᱦᱚᱸᱢ ᱯᱟᱥ ᱫᱟᱲᱮᱭᱟᱜᱼᱟ᱾ ᱢᱟᱥᱮ ᱞᱟᱹᱭ ᱢᱮ, ᱪᱮᱫ ᱱᱟᱢ ᱠᱩᱞᱤᱭᱤᱧᱟ? ᱟᱪᱪᱷᱟ, ᱦᱳᱭ᱾ ᱦᱮᱸ᱾ ᱱᱚᱨᱮᱱᱫᱨᱚ ᱢᱳᱫᱤ ᱫᱚ ᱚᱠᱚᱭ ᱠᱟᱱᱟ? ᱱᱚᱨᱮᱱᱫᱨᱚ ᱢᱳᱫᱤ? ᱵᱟᱹᱧ ᱟᱸᱡᱚᱢ ᱠᱟᱜ ᱞᱮᱠᱟ ᱧᱩᱛᱩᱢᱮ ᱞᱟᱹᱭᱮᱜᱼᱟ, ᱱᱚᱨᱮᱱᱫᱨᱚ ᱢᱳᱫᱤ᱾ ᱦᱮᱸ᱾ ᱢᱳᱫᱤ ᱥᱚᱨᱠᱟᱨ ᱠᱚ ᱞᱟᱹᱭ ᱫᱚ ᱱᱚᱨᱮᱱᱫᱨᱚ ᱢᱳᱫᱤ, ᱩᱱᱤ ᱫᱚ? ᱦᱳᱭ, ᱦᱳᱭ, ᱦᱳᱭ᱾ ᱩᱱᱤ ᱫᱚ ᱢᱟᱹᱱᱢᱤ ᱠᱟᱱᱟᱭ᱾ ᱢᱟᱹᱱᱢᱤ ᱠᱟᱱᱟᱭ᱾ ᱢᱟᱹᱱᱢᱤ ᱠᱟᱱᱟᱭ᱾ ᱮᱱᱟ ᱢᱟᱹᱱᱢᱤ ᱢᱟ ᱢᱟᱹᱱᱢᱤ ᱠᱟᱱᱟᱭ᱾ ᱚᱱᱟ ᱵᱷᱟᱨᱚᱛ ᱫᱤᱥᱚᱢ ᱨᱤᱱᱤᱡ ᱪᱤᱞᱤ ᱠᱟᱱᱟᱭ? ᱵᱷᱟᱨᱚᱛ ᱫᱤᱥᱚᱢ ᱨᱤᱱᱤᱡ? ᱦᱳᱭ᱾ ᱯᱟᱹᱱᱰᱩ ᱵᱚᱦᱚᱜ ᱦᱟᱲᱟᱢ ᱠᱟᱱᱟᱭ᱾ ᱯᱟᱥ ᱟᱢ ᱱᱟ, ᱯᱩᱨᱟᱹᱢ ᱯᱟᱥ ᱩᱛᱟᱹᱨᱟ᱾ ᱮᱱᱟ ᱵᱚᱦᱚᱜ ᱯᱟᱹᱱᱰᱩ ᱜᱮᱛᱟᱭᱟ᱾ ᱫᱟᱹᱲᱦᱤᱭᱟᱹ ᱠᱚ ᱯᱟᱹᱱᱰᱩ ᱜᱮᱭᱟ, ᱵᱚᱦᱚᱜ ᱠᱚ ᱯᱟᱹᱱᱰᱩ ᱜᱮᱭᱟ᱾ ᱵᱚᱦᱚᱜ ᱯᱟᱹᱱᱰᱩ ᱜᱮᱛᱟᱭ ᱨᱮᱦᱚᱸ᱾ ᱟᱫᱚᱢ ᱠᱩᱞᱤᱧ ᱠᱟᱱᱟ, ᱵᱷᱟᱨᱚᱛ ᱫᱤᱥᱚᱢ ᱨᱤᱱᱤᱡ ᱪᱤᱞᱤ ᱠᱟᱱᱟᱭ? ᱯᱟᱹᱱᱰᱩ ᱦᱟᱲᱟᱢ ᱠᱟᱱᱟᱭ᱾ ᱟᱹᱰᱤ ᱜᱟᱱᱮ ᱵᱟᱲᱟᱭᱟ ᱱᱟ᱾ ᱟᱹᱰᱤ ᱜᱟᱱᱮ ᱵᱟᱲᱟᱭᱟ᱾ ᱦᱮᱸ ᱱᱟ ᱫᱟᱹᱭ᱾ ᱦᱮᱸ᱾ ᱚᱱᱟ ᱫᱚ ᱡᱟᱦᱟᱸ ᱜᱚᱫ ᱠᱟᱱᱟ᱾ ᱦᱮᱸ᱾ ᱤᱧᱤᱧ ᱠᱩᱞᱤᱭᱮᱫ ᱢᱮᱭᱟ, ᱦᱳᱭ᱾ ᱦᱮᱸ᱾ ᱥᱤᱵᱩ ᱥᱚᱨᱮᱱ ᱫᱚ ᱚᱠᱚᱭ ᱠᱟᱱᱟ? ᱦᱳᱭ᱾ ᱥᱤᱵᱩ ᱥᱚᱨᱮᱱ ᱢᱟᱱᱮ ᱩᱱᱤ ᱡᱮ ᱡᱷᱟᱲᱠᱷᱚᱸᱰ ᱠᱟᱛᱷᱟᱢ ᱠᱩᱞᱤ ᱡᱷᱟᱲᱠᱷᱚᱸᱰ ᱨᱮᱱᱟᱜ, ᱦᱚᱸ᱾ ᱥᱤᱵᱩ ᱥᱚᱨᱮᱱ ᱵᱟ? ᱦᱳᱭ᱾ ᱩᱱᱤ ᱫᱚ ᱟᱵᱚ ᱥᱟᱱᱛᱟᱲ ᱦᱚᱲ ᱠᱟᱱᱟᱭ᱾ ᱚᱱᱟ ᱡᱷᱟᱲᱠᱷᱚᱸᱰ ᱨᱤᱱᱤᱡ ᱪᱤᱞᱤ ᱠᱟᱱᱟᱭ? ᱦᱳᱭ᱾ ᱡᱷᱟᱲᱠᱷᱚᱸᱰ ᱨᱤᱱᱤᱡ? ᱦᱳᱭ᱾ ᱥᱚᱨᱮᱱ ᱦᱚᱲ ᱠᱟᱱᱟᱭ᱾ ᱡᱷᱟᱲᱠᱷᱚᱸᱰ ᱨᱤᱱᱤᱡ ᱥᱚᱨᱮᱱ ᱦᱚᱲ᱾ ᱥᱚᱨᱮᱱ ᱦᱚᱲ ᱥᱤᱵᱩ ᱥᱚᱨᱮᱱ᱾ ᱦᱳᱭ, ᱡᱟᱦᱟᱸ ᱜᱚᱫ ᱟᱠᱟᱱ ᱜᱮ᱾ ᱛᱚᱵᱮ ᱦᱮᱢᱚᱱᱛᱚ ᱥᱚᱨᱮᱱ ᱫᱚ ᱚᱠᱚᱭ ᱠᱟᱱᱟ? ᱦᱳᱭ᱾ ᱦᱮᱢᱚᱱᱛᱚ ᱥᱚᱨᱮᱱ᱾ ᱩᱱᱤ ᱡᱷᱟᱲᱠᱷᱚᱸᱰ ᱨᱤᱱᱤᱡ ᱪᱤᱞᱤ ᱠᱟᱱᱟᱭ? ᱦᱳᱭ᱾ ᱩᱱᱤ ᱦᱚᱸ ᱥᱚᱨᱮᱱ ᱦᱚᱲ ᱜᱮ᱾ ᱩᱱᱤ ᱫᱚ ᱥᱤᱵᱩ ᱥᱚᱨᱮᱱ ᱦᱚᱯᱚᱱ ᱛᱟᱭ ᱦᱮᱢᱚᱱᱛᱚ ᱥᱚᱨᱮᱱ᱾ ᱩᱱᱤ ᱦᱚᱸ ᱡᱷᱟᱲᱠᱷᱚᱸᱰ ᱨᱤᱱᱤᱡ ᱥᱚᱨᱮᱱ ᱦᱚᱲ ᱜᱮ, ᱥᱟᱱᱛᱟᱲ ᱦᱚᱲ᱾ ᱩᱱᱤ ᱦᱚᱸ᱾ ᱦᱳᱭ, ᱱᱟᱢ ᱵᱟᱲᱟᱭ ᱜᱮᱭᱟ ᱱᱟ᱾ ᱮᱱᱟ ᱫᱟᱹᱭ, ᱟᱪᱪᱷᱟ, ᱞᱟᱹᱭ ᱢᱮᱥᱮ᱾ ᱦᱮᱸ᱾ ᱠᱚᱞᱯᱚᱱᱟ ᱥᱚᱨᱮᱱ ᱮᱢ ᱴᱷᱤᱠᱟᱹ ᱠᱟᱫᱮᱭᱟ? ᱦᱳᱭ᱾ ᱠᱚᱞᱯᱚᱱᱟ ᱥᱚᱨᱮᱱ ᱦᱚᱸᱧ ᱴᱷᱤᱠᱟᱹ ᱠᱟᱫᱮᱭᱟ᱾ ᱩᱱᱤ ᱪᱤᱞᱤ ᱠᱟᱱᱟᱭ ᱞᱟᱹᱭ ᱢᱮᱥᱮ? ᱩᱱᱤ? ᱦᱳᱭ᱾ ᱩᱱᱤ ᱦᱚᱸ ᱟᱵᱚ ᱥᱟᱱᱛᱟᱲ ᱦᱚᱲ ᱜᱮ, ᱡᱟᱶᱟᱭ ᱟᱠᱟᱱᱟᱭ ᱡᱷᱟᱲᱠᱷᱚᱸᱰ᱾ ᱠᱚᱞᱯᱚᱱᱟ ᱥᱚᱨᱮᱱ, ᱦᱮᱢᱚᱱᱛᱚ ᱥᱚᱨᱮᱱ ᱴᱷᱮᱱᱮ ᱡᱟᱶᱟᱭ ᱟᱠᱟᱱᱟᱭ᱾ ᱱᱩᱭ ᱫᱚ ᱯᱩᱨᱟᱹᱭ ᱯᱟᱥᱟ ᱵᱟᱱᱟ᱾ ᱤᱱᱟᱹ ᱯᱟᱥ ᱩᱛᱟᱹᱨ ᱮᱱᱟ, ᱨᱟᱭᱤᱴ ᱨᱟᱭᱤᱴ ᱟᱱᱥᱟᱨ ᱮ ᱮᱢᱮᱫ᱾ ᱟᱪᱪᱷᱟ, ᱦᱚᱸ, ᱴᱷᱤᱠ ᱜᱮᱭᱟ᱾ ᱟᱨ ᱢᱤᱫᱴᱮᱱ ᱠᱩᱠᱞᱤ, ᱦᱮᱸ? ᱦᱮᱸ᱾ ᱟᱪᱪᱷᱟ, ᱵᱷᱚᱸᱡᱽ ᱠᱚᱭᱮᱞ ᱢᱚᱝᱜᱚᱞ ᱦᱟᱸᱥᱫᱟᱢ ᱴᱷᱤᱠᱟᱹ ᱠᱟᱫᱮᱭᱟ? ᱵᱷᱚᱸᱡᱽ ᱠᱚᱭᱮᱞ ᱢᱚᱝᱜᱚᱞ ᱦᱟᱸᱥᱫᱟ? ᱦᱮᱸ᱾ ᱴᱷᱤᱠᱟᱹ ᱠᱟᱫᱮᱭᱟᱹᱧ᱾ ᱩᱱᱤ ᱫᱚ ᱪᱤᱠᱟᱹᱛᱮ ᱦᱚᱲ ᱠᱚ ᱴᱷᱤᱠᱟᱹ ᱠᱟᱫᱮᱭᱟ? ᱦᱳᱭ᱾ ᱪᱤᱠᱟᱹᱛᱮ ᱵᱟ? ᱦᱳᱭ᱾ ᱪᱤᱠᱟᱹᱛᱮ ᱠᱚ ᱴᱷᱤᱠᱟᱹ ᱠᱟᱫᱮᱭᱟ? ᱪᱤᱠᱟᱹᱛᱮ ᱱᱟ ᱫᱚ? ᱤᱭᱟᱹ ᱠᱟᱛᱷᱟᱭ ᱞᱟᱹᱭᱮᱜᱼᱟ᱾ ᱦᱳᱭ᱾ ᱩᱥᱩᱞ ᱜᱮ ᱠᱷᱟᱹᱛᱤᱨ ᱠᱚ ᱴᱷᱤᱠᱟᱹ ᱠᱟᱫᱮᱭᱟ᱾ ᱩᱥᱩᱞ ᱜᱮᱭᱟᱭ, ᱫᱚᱢᱮ ᱩᱥᱩᱞ᱾ ᱧᱮᱞ ᱠᱟᱫᱮᱭᱟᱹᱧ, ᱟᱞᱮ ᱴᱷᱮᱱᱮ ᱦᱮᱡ ᱞᱮᱱᱟᱭ, ᱥᱮᱨᱮᱧ ᱠᱮᱜᱼᱟᱭ᱾ ᱢᱟᱱᱮ ᱠᱷᱩᱵ ᱮ ᱩᱥᱩᱞ ᱜᱮ ᱠᱷᱟᱹᱛᱤᱨ ᱠᱚ ᱴᱷᱤᱠᱟᱹ ᱠᱟᱫᱮᱭᱟ᱾ ᱫᱟᱹᱭ, ᱦᱮᱸ? ᱟᱢ ᱫᱚ ᱵᱷᱟᱹᱵᱤ, ᱟᱢ ᱠᱷᱚᱱ ᱡᱚᱠᱷᱚᱱ ᱟᱡ ᱥᱩᱨᱮᱢ ᱪᱟᱞᱟᱣᱮᱱᱟ, ᱦᱮᱸ᱾ ᱩᱱᱟᱹᱜ ᱰᱟᱝ ᱞᱮᱠᱟᱭ ᱧᱮᱞᱚᱜ ᱠᱟᱱᱟ᱾ ᱟᱫᱚ ᱱᱚᱝᱠᱟ ᱨᱤᱧ ᱠᱚᱭᱚᱜ ᱠᱮᱫᱮᱭᱟ᱾ ᱦᱮᱸ, ᱚᱱᱟ ᱛᱮᱜᱮᱢ ᱞᱟᱹᱭᱮᱜᱼᱟ ᱡᱷᱚᱛᱚ ᱠᱷᱚᱱ ᱩᱥᱩᱞᱤᱡ ᱠᱷᱟᱹᱛᱤᱨ ᱠᱚ ᱴᱷᱤᱠᱟᱹ ᱠᱟᱫᱮᱭᱟ ᱵᱟᱝ? ᱟᱪᱪᱷᱟ, ᱟᱪᱪᱷᱟ᱾ ᱚᱱᱮ ᱚᱱᱟ ᱠᱚᱨᱮ ᱦᱤᱡᱩᱜᱼᱟ ᱵᱟᱥᱮ᱾ ᱦᱮᱸ, ᱫᱟᱹᱭ, ᱞᱟᱹᱭ ᱢᱮᱥᱮ, ᱤᱧ ᱢᱤᱫᱴᱮᱡ ᱤᱧ ᱠᱩᱞᱤ ᱢᱮᱭᱟ, ᱦᱳᱭ᱾ ᱟᱵᱚ ᱡᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱦᱮᱸ᱾ ᱩᱱᱠᱩᱣᱟᱜ ᱟᱹᱛᱩ ᱚᱠᱟᱨᱮ? ᱦᱳᱭ᱾ ᱟᱹᱛᱩ ᱚᱠᱟᱨᱮ? ᱵᱷᱟᱨᱚᱛ ᱫᱤᱥᱚᱢ ᱛᱟᱞᱟᱨᱮ᱾ ᱦᱳᱭᱱᱟ, ᱵᱷᱟᱨᱚᱛ ᱫᱤᱥᱚᱢ ᱛᱟᱞᱟ ᱨᱮᱜᱮ᱾ ᱮᱱᱟ ᱦᱳᱭᱱᱟ, ᱵᱟᱲᱟᱭ ᱜᱮᱭᱟ ᱱᱟ, ᱯᱩᱨᱟᱹᱢ ᱵᱟᱲᱟᱭ ᱜᱮᱭᱟ ᱱᱟ, ᱯᱟᱥ ᱩᱛᱟᱹᱨ ᱮᱱᱟ᱾ ᱟᱹᱰᱤ ᱢᱟᱨᱟᱝ ᱟᱱᱟᱢ ᱪᱟᱹᱠᱨᱤ, ᱟᱹᱰᱤ ᱪᱮᱛᱟᱱ ᱨᱮᱢ ᱫᱩᱲᱩᱵᱼᱟ᱾ ᱟᱪᱪᱷᱟ, ᱦᱮᱸ᱾ ᱦᱮᱸ᱾ ᱟᱨ ᱢᱤᱫᱴᱟᱝ ᱠᱩᱠᱞᱤ᱾ ᱦᱮᱸ, ᱞᱟᱹᱭ ᱢᱮ ᱱᱟ᱾ ᱤᱭᱟᱹᱢ ᱟᱸᱡᱚᱢ ᱟᱠᱟᱫᱼᱟ ᱱᱟ, ᱤᱭᱟᱹ? ᱪᱮᱫ ᱢᱟᱥᱮ? ᱡᱩᱨᱤ ᱛᱤᱧ ᱠᱚ ᱡᱟᱶᱟᱭ ᱠᱟᱱ 12 ᱵᱩᱨᱩ ᱯᱟᱨᱚᱢ ᱨᱮ᱾ ᱚᱱᱟᱢ ᱟᱸᱡᱚᱢ ᱟᱠᱟᱫᱼᱟ? ᱮᱱᱟᱧ ᱟᱸᱡᱚᱢ ᱠᱟᱜᱼᱟ᱾ ᱱᱚᱣᱟ ᱚᱠᱚᱭ ᱵᱟᱭ ᱟᱸᱡᱚᱢ ᱠᱟᱜᱼᱟ? ᱚᱱᱟ ᱢᱟ ᱵᱷᱟᱭᱨᱟᱞ ᱟᱠᱟᱱᱟ᱾ ᱤᱭᱩᱴᱩᱵᱽ ᱨᱮ ᱵᱷᱟᱭᱨᱟᱞ ᱟᱠᱟᱱᱟ᱾ ᱟᱸᱡᱚᱢᱟᱢ, ᱟᱸᱡᱚᱢᱟᱢ, ᱢᱟᱥᱮ, ᱦᱮᱸ? ᱢᱟᱥᱮ, ᱢᱟᱥᱮ᱾ ᱡᱩᱨᱤ ᱛᱤᱧ ᱠᱚ ᱡᱟᱶᱟᱭᱮ ᱠᱟᱱᱟ 12 ᱵᱩᱨᱩ ᱯᱟᱨᱚᱢ ᱨᱮ᱾ ᱡᱩᱨᱤ ᱛᱤᱧ ᱠᱚ ᱡᱟᱶᱟᱭᱮ ᱠᱟᱱᱟ 12᱾ ᱛᱟᱦᱮᱱᱚᱜ ᱱᱟ, ᱜᱚᱡ ᱮᱱᱟᱭ ᱦᱟᱹᱱᱤ, ᱧᱮᱞᱮ ᱢᱮ᱾ ᱟᱭᱳ᱾ ᱩᱱᱤ᱾ ᱪᱤᱞᱤ? ᱦᱮᱸ? ᱚ, ᱩᱱᱤ ᱡᱮᱠᱚ ᱤᱫᱤᱭᱮ ᱠᱟᱱ ᱛᱟᱦᱮᱸᱫ ᱫᱚ ᱵᱟᱭ? ᱮᱱᱟ ᱠᱩᱭᱞᱤ ᱜᱚᱡ ᱮᱱᱟᱭ ᱱᱟ᱾ ᱮᱱᱟ ᱠᱩᱭᱞᱤ ᱜᱚᱡ ᱦᱚᱪᱚ ᱠᱮᱫᱮ᱾ ᱪᱮᱫ ᱛᱮ? ᱪᱮᱫ ᱤᱧᱟᱹᱜ ᱨᱟᱦᱟ ᱟᱸᱡᱚᱢ ᱛᱮ? ᱟᱫᱚ ᱞᱟᱸᱫᱟᱹᱧ ᱠᱟᱱᱟ ᱵᱤᱱ ᱵᱟᱝ? ᱮᱱᱟ ᱫᱚ ᱟᱸᱡᱚᱢ ᱢᱮ, ᱤᱧᱟᱹᱜ ᱛᱤᱨᱩᱵ ᱵᱤᱱ᱾ ᱪᱩᱯ᱾ ᱞᱟᱸᱫᱟᱹᱧ ᱠᱟᱱᱟ ᱠᱤᱱ᱾ ᱦᱳᱭ ᱱᱟ, ᱦᱳᱭ ᱱᱟ, ᱦᱳᱭ ᱱᱟ᱾ ᱡᱚᱛᱚ ᱯᱟᱹᱛᱭᱟᱹᱜ ᱠᱟᱹᱱᱟᱹᱧ, ᱩᱱᱠᱩ ᱞᱮᱠᱟ ᱫᱚ ᱵᱟᱹᱧ ᱥᱮᱨᱮᱧ ᱠᱟᱜᱼᱟ᱾ ᱢᱮᱱᱠᱷᱟᱱ ᱚᱱᱮ ᱡᱮ ᱵᱷᱟᱭᱨᱟᱞ ᱟᱠᱟᱱᱟ, ᱚᱱᱟ ᱫᱚᱧ ᱧᱮᱞ ᱠᱟᱜᱼᱟ, ᱵᱩᱡᱷᱟᱹᱣ᱾ ᱱᱚᱝᱠᱟ ᱜᱮ ᱨᱟᱦᱟ ᱫᱚ ᱛᱟᱦᱮᱸ ᱠᱟᱱᱟ, ᱵᱚᱨᱚᱝ ᱤᱧᱟᱹᱜ ᱜᱮ ᱟᱨᱦᱚᱸ ᱵᱮᱥ ᱟᱸᱡᱚᱢᱚᱜ ᱠᱟᱱᱟ᱾ ᱩᱱᱠᱩᱣᱟᱜ ᱫᱚ ᱩᱱᱟᱹᱜ ᱡᱳᱨ ᱪᱚᱨᱚᱠ ᱟᱸᱡᱚᱢᱚᱜ ᱠᱟᱱᱟ᱾ ᱚᱱᱟ ᱫᱚ ᱜᱚᱦᱚᱲ ᱦᱩᱭᱩᱜᱼᱟ ᱥᱮ? ᱮᱱᱟ ᱟᱢ ᱜᱮᱠᱚ ᱤᱫᱤ ᱠᱮᱫ ᱛᱮᱠᱚ ᱥᱮᱨᱮᱧ ᱦᱚᱪᱚ ᱠᱮᱫᱟ᱾ ᱟᱫᱚ ᱯᱚᱱᱰᱤᱛ ᱫᱚ ᱪᱮᱫᱟᱜ ᱮ ᱥᱮᱨᱮᱧᱮᱜᱼᱟ ᱚᱸᱰᱮ ᱫᱚ? ᱯᱚᱱᱰᱤᱛ ᱫᱚᱠᱚ ᱤᱫᱤ ᱠᱮᱫ ᱢᱟᱲᱟᱝ ᱨᱮ ᱩᱱᱤ ᱠᱚ ᱪᱤᱱᱦᱟᱹᱯ ᱠᱚ ᱛᱟᱦᱮᱸᱜᱼᱟ ᱥᱮ? ᱚ, ᱟᱡ ᱨᱮᱱ ᱪᱤᱱᱦᱟᱹᱯ ᱠᱚ ᱛᱟᱦᱮᱸ ᱠᱟᱱ ᱛᱮ ᱟᱡ ᱮ ᱵᱚᱞᱚᱭᱮᱱᱟ᱾ ᱚ, ᱟᱢ ᱨᱮᱱ ᱫᱚ ᱵᱟᱹᱱᱩᱜ ᱠᱚᱣᱟ? ᱩᱱᱠᱩ ᱫᱚ ᱱᱟᱜ ᱟᱠᱚ ᱠᱩᱢᱟᱹᱝ ᱛᱟᱠᱚ ᱠᱚ ᱦᱩᱭᱩᱜᱼᱟ, ᱵᱩᱡᱷᱟᱹᱣ᱾ ᱟᱠᱚ ᱚᱱᱟ ᱠᱚ ᱥᱮ ᱚᱠᱚᱭ ᱥᱮᱨᱮᱧ ᱠᱟᱫ ᱫᱚᱭ, ᱵᱩᱡᱷᱟᱹᱣ᱾ ᱦᱚᱸ, ᱴᱷᱤᱠ ᱜᱮᱭᱟ᱾ ᱦᱮᱸ᱾ ᱛᱚᱵᱮ ᱞᱟᱹᱭ ᱢᱮ, ᱚᱱᱟ ᱫᱚ ᱚᱠᱟ ᱯᱟᱹᱴᱤ ᱨᱮᱱᱟᱜ ᱯᱚᱛᱚᱵ ᱠᱟᱱᱟ? ᱚᱠᱟ ᱯᱟᱹᱴᱤ ᱨᱮᱱᱟᱜ? ᱯᱚᱛᱚᱵ ᱠᱟᱱᱟ᱾ ᱱᱚᱣᱟ ᱤᱱᱴᱟᱨᱵᱷᱤᱭᱩᱧ ᱠᱟᱱᱟᱢ ᱥᱮ ᱪᱮᱫ? ᱦᱳᱭ, ᱦᱳᱭ, ᱱᱚᱣᱟ ᱢᱟᱱᱮ ᱱᱚᱜᱼᱚᱭ ᱡᱮ ᱡᱩᱨᱤ ᱛᱤᱧ ᱠᱚ ᱡᱟᱶᱟᱭ ᱠᱚ 12 ᱵᱩᱨᱩ ᱯᱟᱨᱚᱢ, ᱚᱠᱟ ᱯᱟᱹᱴᱤ ᱨᱮᱱᱟᱜ ᱯᱚᱛᱚᱵ ᱵᱟ? ᱦᱳᱭ, ᱦᱳᱭ᱾ ᱮᱱᱟ ᱢᱟᱹᱭ, ᱱᱤᱛ ᱵᱷᱟᱨᱚᱛ ᱨᱮ ᱚᱠᱟ ᱚᱠᱟ ᱯᱟᱹᱴᱤ ᱱᱟ ᱪᱟᱹᱞᱩ ᱟᱠᱟᱱᱟ? ᱮᱱᱟ ᱟᱹᱰᱤ ᱜᱟᱱ ᱯᱟᱹᱴᱤ ᱠᱚ ᱚᱰᱚᱠ ᱟᱠᱟᱱᱟ᱾ ᱱᱚᱣᱟ ᱫᱚ ᱤᱭᱟᱹ ᱯᱟᱹᱴᱤ᱾ ᱪᱮᱫ ᱱᱟ? ᱪᱮᱫ? ᱠᱚᱝᱜᱨᱮᱥ, ᱵᱤᱡᱮᱯᱤ, ᱵᱤᱡᱮᱰᱤ, ᱡᱷᱟᱲᱠᱷᱚᱸᱰ ᱯᱟᱹᱴᱤ ᱟᱨᱦᱚᱸ ᱢᱮᱱᱟᱜ ᱠᱚᱣᱟ᱾ ᱟᱨᱦᱚᱸ ᱥᱤᱯᱤᱮᱢ ᱠᱚ ᱢᱮᱱᱟᱜ ᱠᱚᱣᱟ᱾ ᱱᱚᱣᱟ ᱫᱚ ᱱᱟ ᱵᱤᱡᱮᱯᱤ ᱯᱟᱹᱴᱤ᱾ ᱵᱤᱡᱮᱯᱤ ᱯᱟᱹᱴᱤ ᱜᱮ ᱱᱤᱛ ᱢᱟ ᱜᱚᱴᱟ ᱠᱚ ᱫᱟᱲᱮᱭᱟᱜ ᱠᱟᱱᱟ, ᱜᱚᱴᱟ᱾ ᱚᱦᱚ, ᱚᱱᱟ ᱠᱷᱟᱹᱛᱤᱨᱮᱢ ᱞᱟᱹᱭ ᱠᱮᱫ ᱵᱤᱡᱚᱭ ᱯᱟᱹᱴᱤ᱾ ᱯᱟᱥᱟᱢ ᱱᱟ, ᱡᱷᱚᱛᱚᱣᱟᱜ ᱮᱢ ᱯᱟᱥ ᱩᱛᱟᱹᱨᱟᱱᱟ᱾ ᱨᱟᱭᱤᱴ ᱱᱟ᱾ ᱮᱱᱟᱢ ᱠᱩᱞᱤ ᱠᱤᱫᱤᱧᱟ, ᱚᱠᱟ ᱯᱟᱹᱴᱤ ᱨᱮᱱᱟᱜ ᱯᱚᱛᱚᱵ? ᱚᱠᱟ ᱯᱟᱹᱴᱤ ᱨᱮᱱᱟᱜ? ᱛᱤᱱᱟᱹᱜ ᱯᱟᱹᱴᱤ ᱱᱟ ᱦᱮᱱᱟᱜᱼᱟ? ᱦᱮᱸ? ᱠᱚᱝᱜᱨᱮᱥ ᱯᱟᱹᱴᱤ, ᱵᱤᱡᱮᱯᱤ ᱯᱟᱹᱴᱤ, ᱟᱨᱦᱚᱸ ᱡᱷᱟᱲᱠᱷᱚᱸᱰ ᱯᱟᱹᱴᱤ, ᱱᱩᱠᱩ ᱠᱚᱜᱮ ᱧᱩᱛᱩᱢᱟᱱ ᱯᱟᱹᱴᱤ᱾ ᱚᱱᱟ ᱯᱟᱹᱴᱤ ᱠᱟᱛᱷᱟ ᱫᱚ ᱵᱟᱹᱞᱤᱧ ᱞᱟᱹᱭ ᱫᱚ᱾ ᱟᱫᱚ? ᱮᱱᱟ ᱫᱚ ᱚᱱᱟ ᱯᱟᱹᱴᱤ ᱠᱟᱛᱷᱟ᱾ ᱤᱧ ᱫᱚ ᱚᱱᱟ ᱫᱚ ᱵᱟᱹᱧ ᱢᱮᱱᱟ, ᱤᱧ ᱫᱚ ᱡᱟᱛᱨᱟ ᱯᱟᱹᱴᱤ ᱠᱟᱛᱷᱟᱧ ᱠᱩᱞᱤ ᱠᱮᱫᱮᱭᱟ᱾ ᱵᱟᱢ ᱞᱟᱹᱭᱟ ᱦᱤᱨᱟᱹ ᱥᱟᱜᱚᱨ ᱚᱯᱮᱨᱟ, ᱜᱩᱯᱤ ᱠᱟᱹᱱᱦᱟᱹᱭ ᱚᱯᱮᱨᱟ, ᱚᱱᱟ ᱠᱚ ᱯᱟᱹᱴᱤ ᱚᱱᱟ ᱫᱚ ᱚᱱᱟ ᱚᱯᱮᱨᱟᱢ ᱠᱩᱞᱤ ᱠᱤᱧᱟ, ᱡᱮ ᱚᱠᱟ ᱚᱯᱮᱨᱟ ᱠᱷᱟᱱ ᱫᱚ ᱚᱱᱟ, ᱡᱟᱦᱟᱸ ᱫᱚ ᱚᱱᱟ ᱫᱟᱹᱭᱮᱢ ᱞᱟᱹᱭᱟᱫ ᱫᱮᱭᱟ ᱯᱟᱨᱮ, ᱤᱭᱟᱹ ᱯᱷᱟᱭᱤᱵᱷ ᱥᱴᱟᱨ᱾ ᱯᱟᱹᱴᱤᱧ ᱞᱟᱹᱭ ᱠᱟᱣᱫᱮᱭᱟ ᱯᱟᱨᱮ᱾ ᱟᱫᱚ ᱯᱟᱹᱴᱤᱧ ᱞᱟᱹᱭᱟᱫ ᱢᱮ ᱠᱟᱱᱟ, ᱚᱠᱟ ᱯᱟᱹᱴᱤ ᱨᱮ ᱚᱠᱟ ᱯᱟᱹᱴᱤ ᱨᱮᱱᱟᱜ ᱯᱚᱛᱚᱵ ᱠᱟᱱᱟ? ᱟᱫᱚ ᱵᱤᱡᱮᱯᱤ ᱯᱟᱹᱴᱤ ᱨᱮᱱᱟᱜ᱾ ᱦᱳᱭ ᱱᱟ, ᱟᱫᱚ ᱪᱤᱠᱟᱹᱭᱮᱱᱟ? ᱤᱧ ᱱᱚᱝᱠᱟ ᱛᱮ ᱪᱟᱹᱠᱨᱤᱭᱟᱱᱟ, ᱟᱞᱟᱝᱟᱜ ᱯᱩᱭᱥᱟᱹ ᱩᱫᱷᱟᱹᱨ ᱮ ᱮᱢᱟ ᱞᱟᱝᱟ᱾ ᱟᱞᱚᱵᱤᱱ ᱞᱟᱸᱫᱟᱹᱧᱟ, ᱵᱩᱡᱷᱟᱹᱣ? ᱵᱟᱞᱟᱝ ᱮᱢᱟᱭᱮᱱᱟ ᱱᱩᱭ ᱫᱚ ᱱᱟ᱾ ᱟᱢ ᱴᱷᱮᱡ ᱢᱟ ᱟᱹᱰᱤ ᱜᱟᱱ ᱯᱮᱨᱮᱡ ᱟᱠᱟᱱᱟ ᱛᱚ ᱯᱩᱭᱥᱟᱹ ᱢᱟ, ᱟᱢ ᱦᱟᱸᱜ ᱟᱹᱰᱤ ᱜᱟᱱ ᱮᱢ ᱠᱚᱢᱟᱱᱤ ᱫᱟᱲᱮᱭᱟᱜ ᱠᱟᱱᱟ᱾ ᱟᱞᱚᱢ ᱠᱚᱭᱧᱟ ᱱᱟ, ᱡᱟᱦᱟᱸ ᱛᱤᱥ ᱨᱮᱦᱚᱸ᱾ ᱠᱚᱭ ᱵᱟᱲᱟ ᱢᱮ ᱞᱟᱹᱜᱤᱫ᱾ ᱠᱚᱭ ᱵᱟᱲᱟ᱾ ᱤᱧ ᱫᱚ ᱤᱱᱟᱹᱜ ᱜᱮ ᱟᱹᱵᱤᱱ ᱥᱟᱞᱟᱜ ᱫᱚᱧ ᱨᱚᱲᱟ᱾ ᱚᱲᱟᱜ ᱤᱧ ᱪᱟᱞᱟᱣ ᱞᱮᱱ ᱜᱮ᱾ ᱤᱧ ᱜᱚᱲᱚᱢ ᱦᱟᱲᱟᱢ ᱫᱚᱢᱮ ᱥᱤᱨᱤᱭᱟᱥ ᱢᱮᱱᱟᱭᱟ ᱱᱟ᱾ ᱵᱟᱲᱟᱭᱟᱢ? ᱨᱩᱣᱟᱹᱜ ᱠᱟᱱᱟᱭ? ᱨᱩᱣᱟᱹᱜ ᱠᱟᱱᱟᱭ᱾ ᱚᱠᱟᱨᱮ ᱛᱟᱨ 50,000 ᱴᱟᱠᱟᱭ ᱫᱚᱦᱚ ᱟᱠᱟᱫ, ᱞᱟᱹᱭ ᱜᱮ ᱵᱟᱭ ᱞᱟᱹᱭᱮᱫᱼᱟ, ᱵᱟᱲᱟᱭᱟᱢ? ᱢᱟᱱᱮ ᱟᱢ ᱜᱚᱲᱚᱢ ᱦᱟᱲᱟᱢ? ᱦᱳᱭ᱾ ᱮᱱᱟ ᱫᱟᱹᱭ, ᱤᱭᱟᱹ᱾ 50,000 ᱴᱟᱠᱟ ᱦᱩᱭᱱᱟ᱾ ᱮᱱᱟ ᱛᱤᱥᱮ ᱜᱩᱡᱩᱜᱼᱟ? ᱵᱟᱭ ᱯᱟᱹᱛᱭᱟᱹᱜ ᱠᱟᱱᱟ, ᱛᱤᱥᱮ ᱜᱩᱡᱩᱜᱼᱟ, ᱚᱱᱟ ᱦᱚᱸ ᱵᱟᱭ ᱞᱟᱹᱭ ᱫᱚ᱾ ᱦᱮᱸ, ᱯᱩᱨᱟᱹ ᱥᱤᱨᱤᱭᱟᱥ ᱟᱠᱟᱱᱟ᱾ ᱯᱩᱨᱟᱹ ᱥᱤᱨᱤᱭᱟᱥ᱾ ᱮᱱᱟ ᱚᱲᱟᱜ ᱨᱮᱢᱟ ᱚᱠᱚᱭ ᱦᱚᱸ ᱵᱟᱹᱱᱩᱜ ᱠᱚᱣᱟ᱾ ᱚᱠᱚᱭ ᱦᱚᱸ ᱵᱟᱹᱱᱩᱜ ᱠᱚᱣᱟ, ᱟᱡ ᱜᱤᱧ ᱜᱤᱛᱤᱡ ᱦᱚᱴᱚ ᱮᱱᱟ ᱫᱟᱹᱭ, ᱟᱸᱡᱚᱢ, ᱮᱢᱟᱢ ᱞᱮᱠᱷᱟᱱ ᱦᱳᱭ ᱥᱮ ᱱᱟ, ᱤᱧ 6,000 ᱜᱟᱱ ᱩᱫᱷᱟᱹᱨ ᱮᱢᱟᱹᱧ᱾ ᱤᱧ ᱡᱟᱹᱥᱛᱤ ᱵᱟᱝᱟ, ᱤᱧ ᱫᱚ 5,000 ᱜᱤᱧ ᱫᱚᱨᱠᱟᱨᱚᱜᱼᱟ, ᱵᱩᱡᱷᱟᱹᱣ? 5,000 ᱜᱮ ᱤᱢᱟᱹᱧ ᱢᱮ᱾ 50 ᱠᱷᱚᱱ ᱟᱡ 5,000, ᱤᱧ 6,000᱾ ᱦᱳᱭ᱾ ᱚᱱᱠᱟ ᱛᱮᱦᱚᱸ 11,000 ᱜᱟᱱ ᱪᱟᱞᱟᱜ ᱠᱟᱱ ᱮᱱᱟ, ᱚᱱᱟ ᱢᱟ ᱴᱷᱤᱠ ᱜᱮᱭᱟ᱾ ᱦᱮᱸ᱾ ᱩᱱᱤ ᱜᱚᱲᱚᱢ ᱦᱟᱲᱟᱢ ᱢᱟᱲᱟᱝ ᱮ ᱞᱟᱹᱭ ᱞᱮᱜᱮ, ᱚᱠᱟᱨᱮ ᱫᱚᱦᱚ ᱠᱟᱜᱼᱟ 50,000? ᱵᱟᱭ ᱞᱟᱹᱭᱮᱜᱼᱟ᱾ ᱵᱟᱭ ᱞᱟᱹᱭᱮᱜᱼᱟ ᱱᱟ᱾ ᱮᱱᱟ ᱪᱚᱞᱚ ᱵᱚᱱ ᱠᱩᱞᱤᱭᱮᱭᱟ ᱛᱚᱵᱮ᱾ ᱪᱚᱞᱚ, ᱪᱚᱞᱚ᱾ ᱤᱧ ᱢᱟᱲᱟᱝ ᱞᱮᱱ ᱜᱮ, ᱤᱧ ᱪᱟᱞᱟᱣ ᱞᱮᱱ ᱜᱮ ᱦᱟᱯᱮ᱾ ᱤᱫᱤ ᱡᱚᱝᱟᱜ ᱟᱭ ᱡᱚᱛᱚ ᱦᱟᱸᱜ᱾ ᱩᱫᱷᱟᱹᱨ ᱛᱟᱹᱱᱤᱡ ᱮ ᱮᱢᱟ ᱞᱟᱝᱟᱭ, ᱜᱚᱲᱚᱣᱟᱭᱟᱞᱟᱝ, ᱪᱚᱞᱚ᱾ ᱮᱱᱟ ᱜᱚᱲᱚᱣᱟᱭᱟᱞᱟᱝ, ᱦᱳᱭ᱾ ᱦᱮᱸ᱾ ᱟᱨ ᱵᱟᱠᱷᱟᱱ ᱟᱡ ᱵᱟᱭ ᱜᱟᱱ ᱫᱟᱲᱮᱭᱟᱭ ᱨᱮᱦᱚᱸ, ᱟᱞᱟᱝ ᱨᱮᱦᱚᱸ ᱜᱮᱞᱟᱝ ᱠᱩᱞᱤᱭᱮᱭᱟ ᱚᱠᱟᱨᱮ ᱫᱚᱦᱚ ᱠᱟᱜᱼᱟ᱾ ᱚᱠᱟ ᱞᱮᱠᱟ ᱵᱟᱭ ᱞᱟᱹᱭᱟ, ᱤᱧ ᱩᱱᱤ ᱜᱚᱲᱚᱢ ᱦᱟᱲᱟᱢ ᱵᱷᱟᱹᱜᱤ ᱴᱷᱤᱠᱤᱧ ᱴᱷᱤᱠᱟᱹ ᱠᱟᱫᱮᱭᱟ᱾ ᱪᱚᱞᱚ ᱦᱟᱸᱜ᱾ ᱜᱚᱲᱚᱢ ᱦᱟᱲᱟᱢ᱾ ᱮ ᱜᱚᱲᱚᱢ ᱦᱟᱲᱟᱢ᱾ ᱦᱮᱸ᱾ ᱤᱭᱟᱹ, ᱫᱟᱜ ᱠᱚᱧ ᱫᱚᱦᱚ ᱦᱚᱴᱚ ᱟᱢ ᱛᱟᱦᱮᱸ ᱫᱚᱢ ᱧᱩ ᱞᱟᱜᱼᱟ ᱥᱮ ᱵᱟᱝᱟ? ᱦᱮᱸ, ᱱᱚᱰᱮ ᱛᱟᱦᱮᱸ ᱠᱟᱱᱟᱧ, ᱧᱩ ᱠᱟᱜᱼᱟ᱾ ᱵᱟᱢ ᱧᱩ ᱠᱟᱜᱼᱟ? ᱪᱮᱫ ᱞᱮᱠᱟᱢ ᱵᱩᱡᱷᱟᱹᱣᱮᱫᱼᱟ? ᱦᱮᱸ, ᱜᱚᱲᱚᱢ ᱦᱟᱲᱟᱢ᱾ ᱜᱚᱲᱚᱢ ᱦᱟᱲᱟᱢ᱾ ᱮ ᱜᱚᱲᱚᱢ ᱦᱟᱲᱟᱢ᱾ ᱪᱮᱫ ᱞᱮᱠᱟᱢ ᱵᱩᱡᱷᱟᱹᱣᱮᱫᱼᱟ? ᱦᱮᱸ? ᱪᱮᱫ ᱞᱮᱠᱟᱢ ᱵᱩᱡᱷᱟᱹᱣᱮᱫᱼᱟ? ᱨᱩᱣᱟᱹ ᱜᱤᱧ ᱵᱩᱡᱷᱟᱹᱣᱮᱫᱼᱟ᱾ ᱮ ᱜᱚᱲᱚᱢ ᱦᱟᱲᱟᱢ, ᱮᱱᱟᱝ ᱪᱮᱫ ᱤᱧ ᱠᱩᱞᱤ ᱢᱮ ᱫᱚ, ᱚᱱᱟ ᱠᱟᱛᱷᱟ ᱫᱚ? ᱪᱮᱫ ᱠᱟᱛᱷᱟ ᱢᱟᱥᱮ? ᱜᱚᱲᱚᱢ ᱦᱟᱲᱟᱢ, ᱚᱱᱮᱧ ᱠᱩᱞᱤ ᱞᱮᱫ ᱢᱮ ᱫᱚ, 50,000 ᱴᱟᱠᱟ ᱚᱠᱟᱨᱮᱢ ᱫᱚᱦᱚ ᱠᱟᱜᱼᱟ? 50,000 ᱴᱟᱠᱟ? ᱮ ᱜᱚᱲᱚᱢ ᱦᱟᱲᱟᱢ, ᱞᱟᱹᱭ ᱢᱮᱥᱮ ᱚᱠᱟᱨᱮ ᱯᱚᱭᱥᱟᱢ ᱫᱚᱦᱚ ᱠᱟᱜᱼᱟ? ᱮᱱᱟ ᱱᱩᱭ ᱦᱟᱲᱟᱢ ᱢᱟ ᱨᱚᱲ ᱜᱮ ᱵᱟᱭ ᱨᱚᱲᱮᱫ ᱫᱚ᱾ ᱚᱠᱟᱨᱮ ᱯᱩᱭᱥᱟᱹ ᱫᱚᱦᱚ ᱠᱟᱜᱼᱟ ᱠᱩᱞᱤᱭᱮ ᱠᱟᱹᱱᱟᱹᱧ, ᱮᱱᱟᱝ ᱠᱷᱚᱱᱟᱜ, ᱥᱮᱛᱟᱜ ᱠᱷᱚᱱᱟᱜ ᱤᱧ ᱠᱩᱞᱤᱭᱮ ᱠᱟᱱᱟ, ᱩᱱᱟᱹᱜ ᱴᱟᱭᱤᱢ ᱦᱩᱭᱱᱟ, ᱞᱟᱹᱭ ᱜᱮ ᱵᱟᱭ ᱞᱟᱹᱭᱮᱜᱼᱟ᱾ ᱟᱨ ᱯᱩᱭᱥᱟᱹ ᱛᱤᱧ ᱫᱚᱨᱠᱟᱨ ᱢᱟᱥᱮ, ᱚᱠᱟᱨᱤᱧ ᱧᱟᱢᱟ ᱩᱱᱟᱹᱜ ᱯᱩᱭᱥᱟᱹ? ᱦᱟᱯᱮ᱾ ᱮᱱᱟ ᱫᱟᱹᱭ, ᱫᱟᱹᱭ, ᱮᱱᱟ, ᱫᱮᱱᱟ, ᱫᱮᱱᱟ, ᱪᱮᱫ ᱞᱮ ᱞᱟᱹᱭ ᱠᱮᱜᱼᱟ? ᱩᱱᱟᱹᱜ ᱵᱟᱭ ᱞᱟᱹᱭᱮᱜᱼᱟ ᱮᱱᱟ᱾ ᱦᱮᱸ? ᱵᱟᱭ ᱞᱟᱹᱭᱮᱜᱼᱟ᱾ ᱪᱮᱫ ᱮᱢ ᱮᱲᱮᱭᱮᱫ ᱞᱤᱧᱟ, ᱞᱟᱹᱭ ᱠᱟᱜ ᱢᱮ᱾ ᱦᱳᱭ, ᱩᱠᱩ ᱠᱟᱱ᱾ ᱦᱮᱸ? ᱟᱹᱰᱤ ᱤᱭᱟᱹ ᱦᱚᱲ ᱠᱟᱱᱟ᱾ ᱛᱟᱦᱞᱮ? ᱮᱱᱟᱝ ᱠᱷᱚᱱᱤᱧ ᱠᱩᱞᱤ ᱠᱟᱱᱟ, ᱨᱚᱲ ᱜᱮ ᱮᱱᱟ ᱵᱟᱭ ᱤᱧ ᱫᱚ ᱞᱟᱹᱭᱮᱜᱼᱟ᱾ 5000 ᱜᱮ ᱦᱟᱸᱜ ᱤᱧ ᱦᱟᱛᱟᱣᱟ, ᱡᱟᱹᱥᱛᱤ ᱫᱚ ᱵᱟᱝ᱾ ᱵᱟᱝᱟ᱾ ᱚᱱᱟ 5000 ᱮᱢ 10,000 ᱮᱢ᱾ ᱩᱱᱤ ᱦᱟᱲᱟᱢᱮ ᱞᱟᱹᱭᱟ ᱛᱚᱵᱮ ᱛᱚ᱾ ᱵᱟᱭ ᱞᱟᱹᱭᱟᱢ ᱠᱟᱱᱟ᱾ ᱵᱟᱭ ᱞᱟᱹᱭᱟᱹᱧ ᱠᱟᱱᱟ ᱮᱱᱟ ᱥᱮ᱾ ᱦᱚᱠ ᱟᱠᱚᱭᱤᱡ ᱠᱤᱢᱤᱱ ᱠᱟᱱᱟ, ᱵᱟᱭ ᱞᱟᱹᱭᱟᱢ ᱠᱟᱱᱟ᱾ ᱤᱧ ᱫᱚ ᱵᱟᱭ ᱞᱟᱹᱭᱟᱹᱧ ᱠᱟᱱᱟ᱾ ᱫᱩᱥᱮ, ᱮᱱᱟ, ᱫᱩᱥᱮ ᱱᱟ ᱟᱢ ᱯᱟᱹᱨᱤ ᱪᱟᱞᱟᱜ ᱢᱮ᱾ ᱱᱩᱭ ᱫᱚ ᱯᱟᱪᱮ ᱵᱟᱭ ᱨᱤᱡᱷᱟᱹᱣ ᱫᱟᱲᱮ ᱠᱟᱣᱫᱮᱭᱟ ᱯᱟᱥᱮ᱾ ᱫᱩ ᱵᱮᱥ ᱧᱚᱜ ᱨᱚᱲᱟᱭ ᱢᱮ ᱫᱩ᱾ ᱚᱠᱟ ᱞᱮᱠᱟ ᱛᱟᱨᱮᱢ ᱤᱭᱟᱹᱭ ᱠᱟᱱ, ᱡᱚᱛᱚᱱᱮ ᱠᱟᱱ᱾ ᱦᱳᱭ᱾ ᱟᱫᱚᱧ ᱪᱟᱞᱟᱜ ᱠᱟᱱᱟ᱾ ᱦᱳᱭ ᱫᱚ, ᱫᱟᱜ ᱠᱚ ᱮᱢᱟᱭ ᱢᱮ᱾ ᱤᱧ ᱩᱱᱟᱹᱜ ᱤᱧ ᱡᱚᱛᱚᱱ ᱠᱮᱫᱮ ᱨᱮ ᱤᱧ ᱵᱟᱭ ᱞᱟᱹᱭᱟᱹᱧ ᱠᱟᱱᱟ᱾ ᱪᱟᱞᱟᱜ ᱢᱮ, ᱞᱟᱹᱭᱟᱢ ᱢᱮ ᱦᱟᱸᱜ᱾ ᱫᱩ, ᱫᱩ᱾ ᱚᱦᱚ, ᱮ ᱦᱟᱲᱟᱢ, ᱮ ᱦᱟᱲᱟᱢ᱾ ᱟᱭᱳ ᱵᱟᱵᱟ᱾ ᱮ ᱦᱟᱲᱟᱢ, ᱚᱠᱟ ᱞᱮᱠᱟᱢ ᱵᱩᱡᱷᱟᱹᱣᱮᱫᱼᱟ? ᱦᱮᱸ? ᱚᱠᱟ ᱞᱮᱠᱟᱢ ᱵᱩᱡᱷᱟᱹᱣᱮᱫᱼᱟ? ᱜᱟᱱᱴᱟ ᱠᱚ ᱨᱚᱦᱚᱲ ᱪᱟᱵᱟᱭᱮᱱ ᱛᱟᱢᱟ, ᱢᱟᱥᱮ, ᱢᱟᱥᱮ ᱫᱟᱜ ᱠᱟᱹᱴᱤᱡ ᱧᱩᱭ ᱢᱮ᱾ ᱮ ᱱᱟ, ᱫᱟᱜ ᱠᱚᱦᱚᱸ ᱵᱟᱭ ᱮᱢ ᱦᱚᱴᱚ ᱠᱟᱣᱫᱮᱭᱟ ᱱᱩᱭ ᱦᱚᱲ ᱫᱚ᱾ ᱱᱮ, ᱱᱮ, ᱱᱮ᱾ ᱵᱮᱥ ᱧᱚᱜ ᱮᱢ ᱵᱩᱡᱷᱟᱹᱣᱟ ᱦᱟᱸᱜ, ᱢᱟᱨ, ᱢᱟᱨ᱾ ᱮ ᱦᱟᱲᱟᱢ, ᱪᱚᱞᱚ, ᱵᱮᱥ ᱵᱩᱡᱷᱟᱹᱜ ᱠᱟᱱᱟ ᱥᱮ? ᱵᱮᱥ ᱜᱮ ᱵᱩᱡᱷᱟᱹᱜ ᱠᱟᱱᱟ ᱥᱮ? ᱤᱧ ᱫᱚ ᱴᱤᱯᱞᱩ ᱵᱟᱹᱦᱩ ᱠᱟᱹᱱᱟᱹᱧ᱾ ᱟᱹᱵᱤᱱ ᱧᱮᱧᱮᱞ ᱜᱤᱧ ᱦᱮᱡ ᱞᱮᱱ ᱛᱟᱦᱮᱸᱫ᱾ ᱮ ᱦᱟᱲᱟᱢ, ᱢᱟᱥᱮ, ᱚᱱᱮ ᱚᱱᱟ ᱞᱟᱹᱭ ᱜᱚᱫ ᱠᱟᱜ ᱵᱤᱱ ᱥᱮ, 50,000 ᱴᱟᱠᱟ ᱚᱠᱟ ᱨᱮᱵᱤᱱ ᱫᱚᱦᱚ ᱠᱟᱜᱼᱟ? 50,000 ᱴᱟᱠᱟ ᱠᱚ ᱮᱢᱟᱜ ᱵᱤᱱᱟ᱾ ᱵᱟᱭ ᱞᱟᱹᱭ ᱜᱮᱭᱟ ᱢᱚᱱᱮ ᱦᱩᱭᱩᱜ ᱠᱟᱱᱟ ᱪᱮᱫ ᱪᱚ᱾ ᱦᱟᱯᱮ, ᱤᱧ ᱦᱚᱸ ᱵᱟᱹᱧ ᱜᱟᱱ ᱫᱟᱲᱮᱭᱟᱜᱼᱟ, ᱫᱟᱹᱭ ᱜᱤᱧ ᱵᱷᱮᱡᱟ ᱠᱟᱭᱟ ᱦᱟᱯᱮ᱾ ᱪᱮᱫ ᱮᱢ ᱮᱢᱟᱭ? ᱪᱮᱫ ᱮᱢ ᱮᱢᱟᱭ? ᱟᱹᱰᱤ ᱤᱭᱟᱹ ᱦᱟᱲᱟᱢ ᱠᱟᱱᱟ ᱵᱩᱡᱷᱟᱹᱣ᱾ ᱪᱮᱫ ᱦᱟᱲᱟᱢ? ᱫᱟᱜ ᱵᱟᱭ ᱠᱷᱟᱵᱟᱨ ᱪᱤᱠᱟᱹ ᱮᱢᱟᱫ ᱫᱮᱭᱟ? ᱦᱮᱸ, ᱱᱩᱭ ᱢᱟ ᱵᱟᱭ ᱮᱢ ᱦᱚᱴᱚ ᱠᱟᱣᱫᱮᱭᱟ᱾ ᱞᱟᱹᱭᱟᱜ ᱢᱮ᱾ ᱮᱱᱟ ᱵᱟᱝ ᱮᱢ ᱠᱟᱣᱫᱤᱧ ᱱᱟ᱾ ᱮᱢ ᱠᱟᱣᱫᱮᱭᱟ᱾ ᱟᱫᱚ? ᱮᱱᱟ ᱩᱱᱟᱹᱜ ᱡᱳᱨᱮ ᱠᱷᱩᱜ ᱵᱟᱝ ᱮᱢ ᱞᱟᱹᱭᱟᱜ ᱢᱮᱭᱟᱭ ᱥᱮ ᱵᱟᱝ 50,000? ᱵᱟᱭ ᱞᱟᱹᱭ ᱮᱱᱟ᱾ 25,000? 25,000 ᱦᱚᱸ ᱵᱟᱭ ᱞᱟᱹᱭᱟ, 10,000 ᱦᱚᱸ ᱵᱟᱭ ᱞᱟᱹᱭᱟ᱾ ᱚᱱᱟ ᱵᱟᱭ ᱞᱟᱹᱭᱟ᱾ ᱚᱱᱟ ᱤᱧ ᱵᱷᱟᱜᱽ ᱛᱮᱫ ᱦᱚᱸ ᱵᱟᱢ ᱠᱩᱞᱤ ᱞᱮᱫᱮᱭᱟ, 5,000? ᱚᱱᱟ ᱦᱚᱸ ᱵᱟᱭ ᱞᱟᱹᱭᱟ, ᱚᱱᱟ ᱢᱟ ᱠᱷᱩᱲ ᱨᱮᱜᱮ ᱢᱮᱱᱟᱜ, ᱠᱷᱩᱲ ᱨᱮᱜᱮ ᱢᱮᱱᱟᱜ, ᱯᱟᱨᱚᱢ ᱩᱛᱟᱹᱨᱚᱜᱼᱟᱭ ᱦᱟᱸᱜ᱾ ᱟᱫᱚ? ᱮᱱᱟ ᱫᱚ ᱵᱷᱟᱜᱽ ᱠᱟᱛᱮᱫ ᱠᱩᱞᱤ ᱞᱮᱠᱷᱟᱱ ᱫᱚ ᱵᱟᱞᱮ ᱞᱟᱹᱭᱟ᱾ ᱟᱵᱚ ᱫᱚ, ᱟᱵᱚ ᱢᱤᱫ ᱫᱷᱟᱣ ᱨᱮ 50,000 ᱵᱚᱱ ᱠᱩᱞᱤ ᱠᱟᱱᱟ ᱥᱮ᱾ 50,000 ᱠᱷᱟᱱ ᱢᱟ ᱢᱟᱨᱟᱝ ᱜᱮᱭᱟ ᱥᱮ᱾ ᱦᱮᱸ, ᱦᱮᱸ᱾ ᱞᱟᱹᱭ ᱦᱚᱸ ᱢᱟᱨᱟᱝ ᱧᱚᱜ ᱞᱟᱹᱭ ᱦᱩᱭᱩᱜᱼᱟ᱾ ᱦᱳᱭ, ᱚᱱᱟ ᱫᱚ᱾ ᱟᱵᱚ ᱫᱚ 1,000 ᱢᱟᱲᱟᱝ ᱵᱚᱱ ᱠᱩᱞᱤᱭᱟ, ᱚᱠᱟᱨᱮᱢ ᱫᱚᱦᱚ ᱠᱟᱜᱼᱟ? ᱦᱳᱭ, ᱟᱫᱚ ᱦᱟᱸᱰᱮ ᱱᱟᱰᱮ ᱥᱚᱜᱮ ᱠᱟᱜ ᱠᱷᱟᱱ ᱚᱱᱟ ᱠᱚ ᱦᱟᱸᱜ ᱞᱟᱹᱭ ᱩᱰᱩᱠᱟ᱾ ᱚᱱᱟ ᱠᱚ ᱵᱟᱹᱭ ᱵᱟᱹᱭ ᱛᱮ ᱟᱫᱚ ᱦᱟᱱᱛᱮ ᱦᱟᱸᱰᱮ 1,000᱾ ᱛᱟᱯᱚᱨᱮ ᱟᱨ 1,000 ᱚᱠᱟᱨᱮᱢ ᱫᱚᱦᱚ ᱠᱟᱜᱼᱟ? ᱦᱳᱭ ᱱᱟ, ᱟᱹᱰᱤ ᱵᱮᱥ ᱦᱟᱸᱰᱮ᱾ ᱵᱩᱫᱷᱤ᱾ ᱛᱟᱯᱚᱨᱮ ᱟᱨ 1,000 ᱚᱠᱟᱨᱮᱢ ᱫᱚᱦᱚ ᱠᱟᱜᱼᱟ? ᱦᱟᱸᱰᱮ᱾ ᱫᱩ, ᱟᱢ ᱜᱮᱢ ᱜᱟᱱ ᱫᱟᱲᱮᱭᱟᱜᱼᱟ᱾ ᱮᱱᱟ ᱦᱤᱡᱩᱜ ᱢᱮ, ᱟᱹᱵᱤᱱ ᱦᱚᱸ ᱥᱩᱨ ᱨᱮ ᱛᱟᱦᱮᱸ ᱠᱚᱜ ᱵᱤᱱ᱾ ᱥᱩᱨ ᱨᱮ? ᱛᱷᱤᱨ ᱠᱚᱜ ᱵᱤᱱ ᱦᱟᱸᱜ᱾ ᱟᱸᱡᱚᱢᱮᱫᱼᱟ᱾ ᱤᱧ ᱦᱟᱸᱜ ᱤᱧ ᱠᱩᱞᱤ ᱠᱟᱱᱟ᱾ ᱦᱤᱡᱩᱜ, ᱦᱤᱡᱩᱜ᱾ ᱦᱟᱯᱮ, ᱦᱟᱯᱮ, ᱦᱟᱯᱮ᱾ ᱮ ᱜᱚᱲᱚᱢ ᱦᱟᱲᱟᱢ᱾ ᱮ ᱜᱚᱲᱚᱢ ᱦᱟᱲᱟᱢ᱾ ᱮ ᱜᱚᱲᱚᱢ, ᱦᱟᱯᱮ, ᱦᱟᱯᱮ, ᱦᱟᱯᱮ᱾ ᱤᱧᱤᱧ ᱦᱮᱡ ᱟᱠᱟᱱᱟ, ᱤᱧ ᱵᱮᱥ ᱴᱷᱤᱠ ᱠᱚᱭᱚᱜ ᱧᱚᱜ ᱢᱮ᱾ ᱴᱷᱤᱠᱟᱹᱧ ᱠᱟᱱᱟ᱾ ᱦᱮᱸ, ᱤᱧᱤᱧ ᱦᱮᱡ ᱟᱠᱟᱱᱟ᱾ ᱮ ᱜᱚᱲᱚᱢ ᱦᱟᱲᱟᱢ, ᱧᱮᱧᱮᱞᱤᱧ ᱦᱮᱡ ᱟᱠᱟᱱᱟ᱾ ᱚᱠᱟ ᱞᱮᱠᱟᱢ ᱵᱩᱡᱷᱟᱹᱣᱮᱫᱟ? ᱨᱩᱣᱟᱹ ᱜᱮ ᱵᱟᱝ? ᱦᱳᱭ, ᱛᱚᱵᱮ ᱫᱟᱜ ᱠᱟᱹᱴᱤᱡ ᱤᱧ ᱮᱢᱟᱢ ᱠᱟᱱᱟ᱾ ᱧᱮᱧᱮᱞᱤᱧ ᱦᱮᱡ ᱟᱠᱟᱱᱟ᱾ ᱦᱟᱯᱮ, ᱦᱟᱯᱮ, ᱫᱟᱜ ᱤᱧ ᱮᱢᱟᱢ ᱠᱟᱱᱟ, ᱦᱮᱸ᱾ ᱠᱟᱹᱴᱤᱡ ᱛᱟᱞᱟᱝ ᱧᱩ ᱜᱚᱫ ᱢᱮ᱾ ᱟᱪᱪᱷᱟ, ᱪᱟᱦᱟᱵ ᱢᱮ᱾ ᱩᱫ ᱢᱮ, ᱩᱫ ᱢᱮ᱾ ᱮ ᱜᱚᱲᱚᱢ ᱦᱟᱲᱟᱢ, ᱵᱮᱥᱚᱜ ᱟᱢ ᱦᱟᱸᱜ, ᱯᱩᱨᱟᱹᱢ ᱵᱮᱥᱚᱜᱼᱟ ᱦᱟᱸᱜ, ᱦᱳᱭ᱾ ᱵᱮᱥᱚᱜ ᱟᱢ ᱦᱟᱸᱜ᱾ ᱜᱚᱲᱚᱢ ᱦᱟᱲᱟᱢ, ᱡᱟᱦᱟᱸ ᱛᱤᱥ, ᱡᱟᱦᱟᱸ ᱠᱚᱨᱮ 1,000 ᱴᱟᱠᱟᱢ ᱫᱚᱦᱚ ᱠᱟᱜᱼᱟ? ᱯᱩᱭᱥᱟᱹ? ᱦᱳᱭ, 1,000 ᱴᱟᱠᱟ᱾ ᱦᱳᱭ, ᱫᱚᱦᱚ ᱫᱚᱧ ᱫᱚᱦᱚ ᱠᱟᱜᱼᱟ᱾ ᱚᱠᱟᱨᱮᱢ ᱫᱚᱦᱚ ᱞᱮᱜᱼᱟ ᱢᱟᱥᱮ? ᱦᱚᱸ, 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 ᱦᱚᱸ᱾ ᱚᱠᱟᱨᱮᱢ ᱫᱚᱦᱚ ᱞᱮᱜᱼᱟ ᱢᱟᱥᱮ? ᱚᱠᱟᱨᱮ? ᱦᱟᱱᱟ ᱯᱩᱸᱰ ᱵᱮᱜᱽ ᱨᱤᱧ ᱫᱚᱦᱚ ᱟᱠᱟᱫᱟ᱾ ᱯᱩᱸᱰ ᱵᱮᱜᱽ ᱨᱮ? ᱚ ᱦᱚᱸ, ᱯᱩᱸᱰ ᱵᱮᱜᱽ ᱨᱮ᱾ ᱚ ᱦᱚᱸ᱾ ᱦᱟᱯᱮ, ᱦᱟᱯᱮ, ᱦᱟᱛᱟᱣ ᱟᱵᱚᱱ, ᱦᱟᱯᱮ᱾ ᱦᱟᱯᱮ, ᱟᱲᱟᱜ ᱢᱮ᱾ ᱦᱟᱛᱟᱣ ᱠᱷᱟᱱ ᱵᱚᱱ ᱦᱟᱛᱟᱣᱟ᱾ ᱮᱱᱟ ᱚᱸᱰᱮ ᱫᱚ ᱯᱩᱸᱰ ᱵᱮᱜᱽ ᱫᱚ ᱚᱠᱚᱭ ᱠᱩᱞᱤ ᱠᱮᱫᱮᱭᱟ? ᱤᱧᱤᱧ ᱠᱩᱞᱤ ᱠᱮᱫᱮᱭᱟ᱾ ᱦᱮᱸ, ᱢᱤᱫᱴᱟᱝ ᱜᱮᱭᱟ ᱯᱩᱸᱰ ᱵᱮᱜᱽ, ᱱᱚᱣᱟ ᱜᱮ ᱦᱟᱸᱜ ᱢᱟᱨᱟᱝᱟᱜ ᱢᱟ᱾ ᱦᱳᱭ᱾ ᱛᱚᱵᱮ ᱱᱚᱣᱟ ᱫᱚ ᱤᱧ ᱢᱟᱲᱟᱝ ᱤᱧ ᱩᱭᱩᱝᱟ᱾ ᱪᱮᱫᱟᱜ ᱵᱟᱝᱟ? ᱟᱹᱞᱤᱧ ᱢᱟᱲᱟᱝ ᱞᱤᱧ ᱥᱮᱴᱮᱨ ᱠᱟᱱᱟ᱾ ᱦᱳᱭ, ᱟᱹᱞᱤᱧ ᱢᱟᱲᱟᱝ ᱞᱤᱧ ᱥᱮᱴᱮᱨ ᱠᱟᱱᱟ᱾ ᱟᱹᱞᱤᱧ ᱚᱸᱰᱮ ᱞᱤᱧ ᱟᱸᱡᱚᱢ ᱟᱠᱟᱫ, ᱟᱹᱞᱤᱧ ᱫᱟᱹᱲ ᱠᱟᱱᱟ᱾ ᱚᱠᱚᱭ ᱠᱩᱞᱤ ᱠᱮᱫᱮᱭᱟ? ᱤᱧᱤᱧ ᱠᱩᱞᱤ ᱠᱮᱫᱮᱭᱟ ᱥᱮ? ᱩᱱᱤ ᱢᱟ ᱟᱢᱮᱢ ᱠᱩᱞᱤ ᱠᱮᱫᱮᱭᱟ, ᱚᱠᱚᱭ ᱢᱟᱲᱟᱝ ᱦᱮᱡ ᱮᱱᱟ? ᱞᱟᱹᱭ ᱢᱮ᱾ ᱦᱳᱭ, ᱞᱟᱹᱭ ᱢᱮᱥᱮ, ᱚᱠᱚᱭ ᱢᱟᱲᱟᱝ ᱥᱮᱴᱮᱨ ᱠᱟᱱᱟ ᱱᱚᱰᱮ? ᱟᱹᱵᱤᱱ ᱢᱟᱲᱟᱝ᱾ ᱟᱫᱚ ᱫᱟᱹᱭ ᱢᱟᱲᱟᱝ ᱮ ᱥᱮᱴᱮᱨ ᱢᱟ, ᱤᱧ ᱢᱟᱲᱟᱝ ᱵᱮᱜᱽ ᱤᱧ ᱥᱟᱵ ᱟᱠᱟᱫᱟ᱾ ᱦᱚᱸ, ᱤᱧ ᱧᱟᱢᱟ, ᱤᱧ ᱢᱟᱲᱟᱝ ᱤᱧ ᱧᱟᱢᱟ᱾ ᱦᱳᱭ, ᱟᱢ ᱠᱚᱴᱟᱭ ᱢᱮ, ᱦᱟᱛᱟᱣ ᱟᱵᱚᱱ ᱡᱷᱚᱛᱚ᱾ ᱠᱚᱴᱟᱭ ᱢᱮ᱾ ᱵᱟᱝᱟ ᱫᱤ, ᱤᱧ ᱢᱟᱲᱟᱝ᱾ ᱢᱟ, ᱢᱤᱫ ᱦᱚᱲ ᱠᱚᱴᱟᱭ ᱢᱮ᱾ ᱱᱚᱣᱟ ᱨᱮ ᱦᱮᱱᱟᱜ᱾ ᱫᱮᱥᱮ ᱱᱟ᱾ ᱤᱧ ᱢᱟᱱᱟᱧ ᱦᱟᱛᱟᱣᱟ᱾ 1000 ᱴᱟᱠᱟ ᱨᱮᱦᱚᱸ ᱧᱟᱢ ᱮᱱᱟ ᱚᱱᱟ ᱡᱮ ᱦᱩᱭᱱᱟ᱾ ᱟᱹᱵᱤᱱ ᱠᱚᱫᱚ ᱵᱟᱹᱧ ᱦᱟᱹᱴᱤᱧ ᱟᱹᱵᱤᱱᱟ, ᱦᱮᱸ? ᱮᱠᱮᱱ, ᱮᱠᱮᱱ ᱵᱟᱵᱮᱨ᱾ ᱮᱠᱮᱱ ᱵᱟᱵᱮᱨ᱾ ᱢᱟᱱᱮ ᱡᱟᱦᱟᱸ ᱛᱤᱱᱟᱹᱜ ᱮ ᱦᱟᱲᱟᱢᱚᱜ ᱠᱟᱱᱟ, ᱥᱤᱨᱤᱭᱟᱥ ᱪᱟᱵᱟᱭᱮᱱᱟᱭ, ᱜᱩᱡᱩᱜ ᱞᱟᱹᱜᱤᱫ ᱟᱭ, ᱩᱱᱟᱹᱜ ᱮᱲᱮ ᱞᱟᱹᱭᱮᱜᱼᱟ᱾ ᱩᱱᱟᱹᱜ ᱮᱲᱮ, ᱟᱹᱰᱤ ᱮᱲᱮ ᱦᱟᱲᱟᱢ ᱠᱟᱱᱟᱭ ᱱᱟᱥᱮ᱾ ᱱᱟ, ᱧᱮᱞ ᱵᱤᱱ ᱪᱮᱫ ᱤᱧ ᱪᱤᱠᱟᱹᱭ ᱠᱟᱱᱟ, ᱧᱮᱞ ᱵᱤᱱ, ᱱᱚᱣᱟ ᱥᱟᱢᱵᱟᱣ ᱠᱟᱜ ᱵᱤᱱ, ᱪᱮᱫ ᱤᱧ ᱪᱤᱠᱟᱹᱭ ᱠᱟᱱᱟ, ᱧᱮᱞ ᱵᱤᱱ᱾ ᱩᱱᱟᱹᱜ ᱮᱲᱮ ᱠᱟᱛᱷᱟᱢ ᱞᱟᱹᱭᱟ ᱥᱮ? ᱞᱟᱹᱭᱟᱢ ᱥᱮ, ᱞᱟᱹᱭᱟᱢ ᱥᱮ, ᱞᱟᱹᱭ ᱢᱮ, ᱚᱠᱟ ᱨᱮᱢ ᱫᱚᱦᱚ ᱠᱟᱜ? ᱟᱹᱰᱤ ᱡᱳᱨ ᱮᱲᱮᱢ ᱞᱟᱹᱭ ᱫᱟ, ᱟᱹᱰᱤ ᱡᱳᱨ ᱮᱲᱮᱢ ᱞᱟᱹᱭ ᱫᱟ᱾ ᱟᱢ ᱫᱚ ᱞᱟᱹᱭᱟᱢ ᱥᱮ, ᱞᱟᱹᱭᱟᱢ ᱥᱮ᱾ ᱞᱟᱹᱭᱟᱢ ᱥᱮ ᱵᱟᱝ? ᱞᱟᱹᱭᱟᱢ ᱥᱮ ᱵᱟᱝ? ᱞᱟᱹᱭᱟᱢ ᱥᱮ ᱵᱟᱝ? ᱟᱫᱚ ᱩᱴᱟᱹᱢ ᱞᱤᱢᱵᱩ ᱫᱮᱭᱟ᱾ ᱪᱮᱫ ᱮᱢ ᱪᱤᱠᱟᱹᱭ ᱵᱟᱭ ᱞᱟᱹᱭᱮᱜᱼᱟ᱾ ᱵᱟᱭ ᱞᱟᱹᱭᱮᱜᱼᱟ᱾ ᱤᱱᱟᱹ ᱛᱮᱜᱮ ᱯᱩᱞᱤᱥ ᱠᱚ ᱤᱫᱤ ᱠᱚᱣᱟ, ᱵᱟᱲᱟᱭᱟᱢ ᱥᱮ ᱵᱟᱝ ᱪᱮᱫ ᱮᱢ ᱤᱫᱤ? ᱡᱮᱞ ᱠᱚ ᱵᱟᱲᱟᱭᱟᱢ ᱥᱮ? ᱡᱮᱞ ᱠᱚ᱾ ᱟᱫᱚ ᱵᱟᱹᱜᱤᱭᱟᱢ ᱟᱫᱚ᱾ ᱚᱠᱚᱭ ᱡᱮᱞᱚᱜᱼᱟ? ᱦᱮᱸ? ᱟᱢᱮᱢ ᱡᱮᱞᱚᱜᱼᱟ᱾ ᱪᱮᱫᱟᱜ ᱤᱧ ᱡᱮᱞᱚᱜᱼᱟ? ᱟᱫᱚᱢ ᱜᱚᱡᱮ ᱠᱟᱱ ᱫᱚ᱾ ᱟᱫᱚ ᱵᱟᱭ ᱞᱟᱹᱭ ᱫᱟᱭ᱾ ᱵᱟᱭ ᱞᱟᱹᱭ ᱫᱟᱭ᱾ ᱵᱮᱥ ᱵᱮᱥ ᱛᱮᱢ ᱠᱩᱞᱤᱭᱮᱭᱟ ᱥᱮ? ᱵᱮᱥ ᱵᱮᱥ ᱛᱮᱢ ᱠᱩᱞᱤᱭᱮᱭᱟ ᱥᱮ? ᱮᱱᱟ ᱛᱤᱱᱟᱹᱜ ᱵᱷᱟᱹᱜᱤ ᱛᱤᱧ ᱠᱩᱞᱤᱭᱟ, ᱛᱤᱱᱟᱹᱜ ᱵᱷᱟᱹᱜᱤ ᱛᱮ ᱫᱟᱜ ᱤᱧ ᱮᱢᱟ ᱫᱮᱭᱟ᱾ ᱟᱡ 1000 ᱴᱟᱠᱟ ᱠᱷᱚᱱᱤᱧ ᱮᱛᱚᱦᱚᱵ ᱠᱮᱜᱼᱟ᱾ ᱯᱩᱸᱰ ᱵᱮᱜᱽ ᱨᱮ ᱞᱟᱹᱭ ᱠᱮᱜᱼᱟ, ᱚᱱᱟ ᱨᱮ ᱪᱮᱫ ᱦᱚᱸ ᱵᱟᱹᱱᱩᱜᱼᱟ᱾ ᱟᱫᱚ ᱡᱟ ᱨᱟᱹᱜᱤᱢ ᱵᱩᱡᱷᱟᱹᱣᱟ ᱥᱮ ᱵᱟᱝᱟ, ᱚᱱᱟ ᱠᱷᱟᱹᱛᱤᱨ ᱤᱧ ᱞᱟᱹᱭᱮᱜᱼᱟ, ᱛᱤᱱ ᱵᱷᱳᱨ ᱵᱟᱭ ᱞᱟᱹᱭᱟ, ᱞᱤᱢᱩᱱ ᱦᱟᱛᱟᱲ᱾ ᱯᱩᱭᱥᱟᱹ ᱪᱤᱠᱟᱹᱛᱮᱢ ᱧᱟᱢᱟ? ᱚᱠᱟᱨᱮᱢ ᱧᱟᱢᱟ 50,000 ᱴᱟᱠᱟ ᱦᱮᱱᱟᱜ? ᱢᱟ ᱱᱟ ᱛᱚᱵᱮ ᱟᱢ ᱠᱩᱞᱤᱭᱮ ᱢᱮ ᱢᱟ᱾ ᱦᱮᱱᱟᱜ, ᱠᱩᱞᱤᱭᱮ ᱢᱮ᱾ ᱜᱚᱲᱚᱢ ᱦᱟᱲᱟᱢ, ᱮ ᱜᱚᱲᱚᱢ, ᱞᱟᱹᱭ ᱢᱮᱥᱮ, 50,000 ᱴᱟᱠᱟ ᱚᱠᱟᱨᱮᱢ ᱫᱚᱦᱚ ᱠᱟᱜᱼᱟ? 50᱾ ᱮ ᱜᱚᱲᱚᱢ ᱦᱟᱲᱟᱢ, 50 ᱟᱨ ᱦᱟᱡᱟᱨ ᱫᱚ ᱚᱠᱟ, ᱚᱱᱟ ᱫᱚ ᱟᱞᱚᱢ ᱞᱟᱹᱭᱟ, ᱚᱠᱟ ᱡᱟᱭᱜᱟ ᱨᱮ ᱢᱮᱱᱟᱜᱼᱟ ᱚᱱᱟ ᱞᱟᱹᱭ ᱢᱮ᱾ ᱦᱳᱭ᱾ 50᱾ ᱮ ᱜᱚᱲᱚᱢ ᱦᱟᱲᱟᱢ, ᱞᱟᱹᱭ ᱢᱮᱥᱮ ᱚᱠᱟ ᱡᱟᱭᱜᱟ ᱨᱮ ᱢᱮᱱᱟᱜᱼᱟ? ᱦᱳᱭ᱾ 50᱾ 50 ᱴᱟᱠᱟᱢ ᱮᱢᱚᱜᱼᱟ ᱵᱟ, 50 ᱴᱟᱠᱟ᱾ 50 ᱴᱟᱠᱟᱢ ᱮᱢᱚᱜᱼᱟ ᱵᱟ᱾ 50, 50ᱚᱜ ᱠᱟᱱᱟ᱾ ᱡᱟ 50 ᱴᱟᱠᱟ᱾ ᱞᱟᱹᱭ ᱞᱟᱜᱟᱫ ᱯᱟᱪᱮ᱾ 50 ᱴᱟᱠᱟ ᱫᱚ᱾ ᱮ, ᱢᱟ ᱞᱟᱹᱭ ᱢᱮ, ᱞᱟᱹᱭ ᱢᱮ᱾ ᱡᱟᱭᱜᱟ ᱞᱟᱹᱭ ᱢᱮ, ᱞᱟᱹᱭ ᱢᱮ, ᱞᱟᱹᱭ ᱢᱮ, ᱞᱟᱹᱭ ᱢᱮ᱾ 50᱾ 50? ᱟᱨ ᱛᱤᱱᱟᱹᱜ ᱫᱷᱟᱣ ᱮᱢ ᱞᱟᱹᱭᱟ, ᱜᱚᱲᱚᱢ ᱦᱟᱲᱟᱢ? ᱟᱫᱚ ᱵᱟᱭ ᱞᱟᱹᱭᱟᱭ ᱱᱟ ᱢᱟᱹᱭ᱾ ᱟᱫᱚ ᱵᱟᱭ ᱞᱟᱹᱭᱟᱭ᱾ ᱥᱟᱹᱨᱤ ᱜᱮ ᱱᱟ ᱫᱟᱹᱭ, ᱯᱟᱨᱚᱢ ᱩᱛᱟᱹᱨ ᱮᱱᱟᱭ᱾ ᱯᱟᱨᱚᱢ ᱮᱱᱟ? ᱪᱟᱵᱟ ᱠᱮᱜᱼᱟᱢ ᱥᱮ? ᱚᱠᱚᱭ? ᱡᱚᱛᱚ ᱟᱢᱮᱢ ᱪᱟᱵᱟ ᱠᱮᱜᱼᱟ᱾ ᱤᱧᱤᱧ ᱪᱟᱵᱟ ᱠᱮᱜᱼᱟ? ᱟᱫᱚ ᱚᱠᱚᱭ ᱪᱟᱵᱟ? ᱟᱫᱚ ᱪᱟᱵᱟ ᱠᱮᱜᱼᱟ, ᱮᱜᱮᱨ ᱠᱟᱱᱟᱭ ᱱᱟ᱾ ᱪᱮᱫᱟᱜ ᱮᱢ ᱮᱜᱮᱨ ᱠᱮᱫᱮᱭᱟ? ᱤᱧ ᱮᱜᱮᱨ ᱠᱮᱫᱮᱭᱟ᱾ ᱦᱚᱴᱚᱜ ᱨᱮᱢ ᱨᱩᱣᱟᱹ ᱠᱮᱫᱮᱭᱟ, ᱟᱨᱮᱢ ᱮᱜᱮᱨ ᱠᱮᱫᱮᱭᱟ᱾ ᱮᱱᱟ ᱚᱱᱟ ᱫᱚ ᱵᱟᱧᱪᱟᱣ ᱡᱚᱠᱷᱟ᱾ ᱮᱱᱟ ᱚᱱᱟ ᱛᱮᱜᱮ ᱛᱚ᱾ ᱵᱟᱧᱪᱟᱣ ᱡᱚᱠᱷᱟ ᱜᱮᱛᱚ᱾ ᱚᱱᱟ ᱜᱮ ᱞᱟᱹᱭ ᱤᱧ ᱞᱤᱢᱵᱩ ᱡᱚᱠᱷᱟ ᱫᱚ ᱵᱟᱭ ᱜᱚᱡ ᱟᱠᱟᱱ ᱫᱚᱭ᱾ ᱵᱟᱝ, ᱩᱱᱟᱹᱜ ᱞᱮᱠᱷᱟᱱ ᱮᱢ ᱫᱟᱞ ᱡᱚᱠᱷᱚᱢ ᱠᱮᱫᱮ ᱫᱚ᱾ ᱤᱧ ᱮᱜᱮᱨ ᱡᱚᱠᱷᱟ ᱦᱚᱸ ᱵᱟᱭ ᱜᱚᱡ ᱟᱠᱟᱱᱟ᱾ ᱟᱫᱚ ᱪᱮᱫᱟᱜ ᱮᱢ ᱮᱜᱮᱨ ᱠᱮᱜᱼᱟ? ᱚᱱᱟ ᱮᱜᱮᱨ ᱛᱮᱜᱮ ᱩᱱᱤ ᱫᱚ ᱦᱟᱹᱥᱩ ᱠᱮᱫᱮᱭᱟ, ᱚᱱᱟ ᱛᱮᱜᱮ ᱜᱚᱡ ᱮᱱᱟ᱾ ᱚᱱᱟ ᱛᱮᱫᱚ ᱵᱟᱝᱟ, ᱟᱢ ᱱᱚᱰᱮᱢ ᱤᱛᱤᱡ ᱠᱟᱫᱮᱭᱟ ᱪᱮᱫ ᱪᱚᱝ᱾ ᱵᱚᱦᱚᱜ ᱥᱮᱫ ᱨᱮᱢᱟ ᱟᱡ ᱜᱮ ᱢᱮᱱᱟᱭ ᱫᱚ᱾ ᱤᱫᱤ ᱠᱟᱛᱮ ᱫᱚ ᱤᱧ ᱫᱚ ᱪᱮᱫ ᱡᱤᱞ ᱤᱧ ᱤᱫᱤ ᱠᱮᱫ ᱛᱟᱭᱟ ᱥᱮ ᱱᱟ? ᱟᱫᱚ ᱪᱮᱫ ᱦᱚᱸ ᱵᱟᱝ ᱠᱟᱱᱟ᱾ ᱮᱱᱟ ᱫᱩᱥᱨᱟ ᱟᱨ ᱢᱤᱫ ᱫᱷᱟᱣ ᱜᱟᱱ ᱟᱢ ᱜᱮ ᱠᱩᱞᱤᱭᱮᱢ ᱢᱮ, ᱤᱧ ᱫᱚ ᱟᱫᱚ ᱵᱟᱹᱧ ᱮᱱᱟ ᱟᱢ ᱜᱮ ᱠᱩᱞᱤᱭᱮᱢ ᱡᱩᱫᱤ ᱠᱩᱞᱤ ᱥᱟᱱᱟᱭᱮᱫ ᱢᱮ ᱠᱷᱟᱱ, ᱵᱩᱡᱷᱟᱹᱣ ᱠᱮᱫ? ᱮ ᱜᱚᱲᱚᱢ ᱦᱟᱲᱟᱢ, ᱜᱚᱲᱚᱢ ᱦᱟᱲᱟᱢ, 50,000 ᱚᱠᱟᱨᱮᱢ ᱫᱚᱦᱚ? ᱞᱟᱹᱭᱟᱢᱟᱭ ᱱᱟ, ᱞᱟᱹᱭᱟᱢᱟᱭ, ᱵᱷᱩᱛ ᱠᱟᱛᱮ ᱞᱟᱹᱭᱟᱢᱟᱭ, ᱵᱩᱡᱷᱟᱹᱣ ᱠᱮᱜᱼᱟᱢ? ᱯᱩᱨᱟᱹᱭ ᱜᱚᱡ ᱩᱛᱟᱹᱨ ᱮᱱᱟ᱾ ᱢᱟ, ᱮᱱᱟ ᱵᱟᱹᱠᱤ ᱢᱮᱱᱟᱜ ᱜᱮᱭᱟ ᱟᱢ ᱞᱟᱹᱜᱤᱫ ᱛᱮ᱾ ᱮᱱᱟ ᱵᱟᱧᱪᱟᱣ ᱨᱮᱢᱟ ᱵᱟᱢ ᱞᱟᱹᱭ ᱦᱚᱪᱚ ᱟᱫᱮ᱾ ᱟᱹᱰᱤ ᱤᱭᱟᱹ ᱦᱚᱲ ᱠᱟᱱᱟᱢ᱾ ᱜᱚᱡ ᱠᱮᱫᱮᱭᱟᱢ ᱥᱮ? ᱤᱧ? ᱟᱫᱚ ᱚᱠᱚᱭ? ᱮᱱᱟ ᱡᱮᱞ ᱤᱫᱤᱭᱮᱢ ᱱᱟ ᱱᱩᱭ ᱫᱚ᱾ ᱱᱩᱭ ᱫᱚ ᱡᱮᱞᱤᱧ ᱵᱷᱮᱡᱟᱭᱟ ᱱᱟ, ᱜᱚᱡ ᱮᱱᱟ ᱞᱟᱹᱭ ᱛᱟᱦᱮᱱᱟ 50 ᱴᱟᱠᱟ ᱪᱟᱞᱟᱣ ᱮᱱᱟ, ᱦᱟᱲᱟᱢᱮ ᱜᱚᱡ ᱮᱱᱟ᱾ ᱤᱧ ᱫᱚ ᱱᱟ ᱵᱟᱹᱧ ᱜᱚᱡ ᱠᱟᱫᱮ ᱫᱚ᱾ ᱟᱢ ᱪᱮᱫᱟᱜ ᱱᱟᱢ ᱮᱜᱮᱨᱮᱭᱟ? ᱮᱱᱟ᱾ ᱟᱢ ᱠᱷᱟᱹᱛᱤᱨ ᱜᱮ ᱱᱟ ᱫᱟᱹᱭ ᱜᱚᱡ ᱠᱟᱱᱟ, ᱟᱢ ᱠᱷᱟᱹᱛᱤᱨ ᱜᱮ᱾ ᱟᱢ ᱠᱷᱟᱹᱛᱤᱨ ᱜᱮ ᱜᱚᱡ ᱮᱱᱟ᱾ ᱟᱢ ᱦᱚᱸ ᱡᱤᱣᱤ ᱛᱟᱦᱮᱸ ᱠᱚᱜ ᱛᱟᱭᱟ ᱦᱩᱱᱟᱹᱝ᱾ ᱟᱫᱚ᱾ ᱚᱱᱮ ᱵᱟᱭ ᱠᱟᱢᱥᱟᱣ ᱦᱮᱡ ᱮᱱᱟ, ᱚᱠᱟ ᱞᱮᱠᱟ ᱠᱟᱢᱥᱟᱣ ᱦᱮᱡ ᱠᱟᱛᱮ ᱚᱠᱟ ᱞᱮᱠᱟ ᱴᱤᱜᱤᱥ ᱴᱤᱜᱤᱥ ᱮᱢᱟᱜ ᱠᱮᱫᱮᱭᱟ᱾ ᱴᱤᱜᱤᱥ ᱴᱤᱜᱤᱥ ᱪᱮᱛᱟᱱ ᱨᱮ ᱫᱮᱡ ᱠᱟᱛᱮ ᱯᱩᱨᱟᱹ ᱯᱷᱟᱭᱤᱴ ᱠᱮᱫᱮᱭᱟ᱾ ᱮᱱᱟ ᱟᱸᱡᱚᱢ ᱵᱤᱱ, ᱟᱸᱡᱚᱢ ᱵᱤᱱ ᱱᱟ, ᱨᱟᱜ ᱠᱟᱛᱮ ᱪᱮᱫ ᱦᱚᱸ ᱵᱟᱝ ᱦᱩᱭᱩᱜᱼᱟ᱾ ᱚᱱᱮ ᱠᱟᱛᱷᱟ ᱨᱮ ᱵᱟᱠᱚ ᱞᱟᱹᱭᱟ? ᱟᱸᱡᱚᱢ ᱵᱤᱱ ᱱᱟ᱾ ᱪᱮᱫ ᱱᱟ? ᱠᱟᱛᱷᱟ ᱨᱮ ᱵᱟᱠᱚ ᱞᱟᱹᱭᱟ? ᱛᱷᱩ ᱦᱩᱭ ᱛᱟᱭᱚᱢ ᱛᱷᱩ ᱵᱟᱝ ᱨᱩᱣᱟᱹᱲᱟ᱾ ᱟᱜ ᱥᱟᱨ ᱠᱷᱚᱱ ᱥᱟᱨ ᱚᱰᱚᱠᱮᱱ ᱛᱟᱭᱚᱢ ᱟᱜ ᱨᱮ ᱟᱫᱚ ᱫᱩᱥᱨᱟᱹ ᱵᱟᱝ ᱨᱩᱣᱟᱹᱲᱟ᱾ ᱚᱱᱠᱟ ᱜᱮ ᱡᱤᱣᱤ ᱦᱚᱲᱢᱚ ᱠᱷᱚᱡ ᱪᱟᱞᱟᱣᱮᱱ ᱛᱟᱭᱚᱢ ᱟᱫᱚ ᱵᱟᱝ ᱨᱩᱣᱟᱹᱲᱟ ᱫᱩᱥᱨᱟᱹ ᱦᱚᱲᱢᱚ ᱛᱮ ᱟᱫᱚ ᱵᱟᱝ ᱨᱩᱣᱟᱹᱲᱟ᱾ ᱡᱟᱦᱟᱸ ᱟᱠᱟᱱ ᱜᱮ ᱦᱟᱯᱮ, ᱞᱟᱹᱭ ᱟᱠᱚ ᱜᱤᱧ ᱟᱹᱛᱩ ᱦᱚᱲ᱾ ᱦᱳᱭ ᱱᱟ, ᱪᱟᱞᱟᱜ ᱢᱮ ᱫᱩ, ᱪᱟᱞᱟᱜ ᱢᱮ ᱱᱟ᱾ ᱟᱫᱚ ᱚᱲᱟᱜ ᱨᱮᱢ ᱛᱚᱯᱟᱭᱟ᱾ ᱪᱟᱞᱟᱜ ᱢᱮ, ᱞᱟᱹᱭ ᱟᱠᱚ ᱢᱮ᱾ ᱮᱱᱟ ᱞᱟᱹᱭ ᱜᱮ ᱞᱟᱹᱭᱟᱢ ᱠᱟᱱᱟ, ᱪᱟᱞᱟᱜ ᱢᱮ᱾ ᱨᱟᱯᱟᱜ ᱨᱮᱱᱟᱜ ᱵᱮᱵᱚᱥᱛᱷᱟ ᱦᱩᱭᱩᱜᱼᱟ ᱥᱮ? ᱪᱟᱞᱟᱜ ᱢᱮ ᱱᱟ᱾ ᱟᱹᱰᱤ ᱤᱭᱟᱹ ᱞᱮᱠᱟᱱ ᱫᱟᱹᱭ ᱠᱟᱱᱟ ᱱᱩᱭ ᱫᱚ᱾ ᱪᱟᱵᱟ ᱠᱮᱜᱼᱟ ᱱᱟ, ᱡᱚᱛᱚᱭ ᱪᱟᱵᱟ ᱠᱮᱜᱼᱟ ᱱᱩᱭ ᱫᱚ᱾ ᱮᱱᱟ 6000 ᱴᱟᱠᱟ ᱚᱠᱟᱨᱮ ᱧᱟᱢᱟ ᱱᱤᱛᱚᱜ ᱫᱚ? ᱤᱧ ᱚᱠᱟᱨᱮ ᱧᱟᱢᱟ?